ᱟᱵᱚ ᱫᱷᱟᱹᱨᱛᱤ ᱯᱩᱨᱤ ᱨᱮ ᱯᱤᱞᱪᱩ ᱜᱟᱬᱟ ᱠᱚ, ᱡᱟᱦᱟᱸᱭ ᱠᱚ ᱡᱟᱦᱟᱸ ᱨᱮᱜᱮ ᱵᱚᱱ ᱛᱟᱦᱮᱱ, ᱥᱟᱱᱟᱢ ᱠᱚᱴᱷᱮᱱ ᱤᱧᱟᱹᱜ ᱞᱟᱥᱟᱲᱦᱮᱫ ᱜᱚᱰ ᱡᱚᱦᱟᱨ᱾ ᱥᱟᱶᱛᱮ ᱩᱱᱤ ᱢᱟᱨᱟᱝ ᱵᱩᱨᱩ ᱟᱨ ᱩᱱᱤ ᱡᱟᱦᱮᱨ ᱟᱭᱳ, ᱩᱱᱠᱤᱱ ᱴᱷᱮᱱ ᱜᱚᱰ ᱡᱚᱦᱟᱨ ᱠᱟᱛᱮ ᱜᱮ ᱫᱮᱞᱟ ᱛᱮᱦᱮᱧ ᱟᱨᱦᱚᱸ ᱢᱤᱫᱴᱤᱡ ᱱᱟᱣᱟ ᱴᱚᱯᱤᱠ, ᱱᱟᱣᱟ ᱰᱤᱥᱠᱟᱥᱚᱱ ᱨᱮ ᱡᱚᱛᱚ ᱦᱚᱲ ᱜᱮᱵᱚᱱ ᱯᱟᱨᱴᱤᱥᱤᱯᱮᱴᱟ ᱢᱮᱱᱛᱮ ᱥᱟᱱᱟᱢ ᱠᱚᱴᱷᱮᱱ ᱤᱧᱟᱹᱜ ᱱᱮᱦᱚᱨ ᱛᱟᱦᱮᱱ ᱠᱟᱱᱟ᱾ ᱡᱟᱦᱟᱸᱭ ᱜᱮ ᱡᱟᱦᱟᱸ ᱨᱮᱜᱮ ᱵᱚᱱ ᱛᱟᱦᱮᱱ, ᱳᱰᱤᱥᱟ, ᱡᱷᱟᱲᱠᱷᱚᱸᱰ, ᱵᱤᱦᱟᱨ, ᱵᱮᱝᱜᱚᱞ, ᱡᱚᱛᱚ ᱦᱚᱲ ᱜᱮ ᱡᱮᱢᱚᱱ ᱱᱚᱣᱟ ᱰᱤᱥᱠᱟᱥᱚᱱ ᱨᱮ ᱡᱚᱛᱚ ᱦᱚᱲ ᱜᱮ ᱯᱟᱨᱴᱤᱥᱤᱯᱮᱴ ᱵᱚᱱ ᱤᱫᱤᱭᱟ ᱢᱮᱱᱛᱮ ᱟᱹᱰᱤ ᱟᱹᱰᱤ ᱱᱮᱦᱚᱨ ᱛᱤᱧ ᱛᱟᱦᱮᱱ ᱠᱟᱱᱟ ᱟᱨ ᱟᱥᱟ ᱦᱚᱸ ᱛᱤᱧ ᱛᱟᱦᱮᱱ ᱠᱟᱱᱟ, ᱡᱚᱛᱚ ᱜᱮᱵᱚᱱ ᱯᱟᱨᱴᱤᱥᱤᱯᱮᱴ ᱥᱟᱶᱛᱮ ᱵᱩᱜᱤ ᱵᱟᱹᱲᱤᱡ ᱥᱟᱱᱟᱢ ᱵᱚᱱ ᱥᱟᱞᱟ ᱜᱚᱴᱟᱭᱟ ᱢᱮᱱᱛᱮ ᱤᱧᱟᱹᱜ ᱱᱮᱦᱚᱨ ᱛᱟᱦᱮᱱ ᱠᱟᱱᱟ᱾ ᱛᱮᱦᱮᱧᱟᱜ ᱩᱭᱦᱟᱹᱨ ᱫᱚ, ᱛᱮᱦᱮᱧᱟᱜ ᱨᱚᱲ ᱫᱚ ᱛᱤᱧ ᱛᱮᱦᱮᱧ ᱦᱤᱛᱟᱹᱞ ᱠᱷᱚᱱᱟᱜ ᱜᱮ ᱱᱟᱜ ᱛᱟᱵᱚ ᱤᱧ ᱠᱤᱪᱷᱤ ᱤᱧᱟᱹᱜ ᱡᱩᱠᱛᱤᱧ ᱩᱯᱚᱥᱛᱷᱟᱯᱚᱱᱮᱜᱼᱟ ᱦᱤᱛᱟᱹᱞ ᱤᱫᱤ ᱠᱟᱛᱮ ᱜᱮ, ᱦᱤᱛᱟᱹᱞ ᱨᱮᱱᱟᱜ ᱥᱟᱹᱲᱤ ᱛᱮᱜᱮ᱾ ᱢᱤᱫᱴᱤᱡ ᱤᱧᱟᱹᱜ ᱯᱷᱮᱥᱵᱩᱠ ᱨᱮ ᱱᱚᱝᱠᱟᱧ ᱚᱞ ᱠᱮᱜᱼᱟ, ᱵᱟᱝᱟ ᱢᱟᱨᱟᱝ ᱵᱩᱨᱩ ᱦᱤᱨᱞᱟᱹ ᱢᱮᱱᱛᱮ ᱡᱚᱛᱚ ᱜᱮᱵᱚᱱ ᱚᱞ ᱢᱟ ᱢᱮᱱᱛᱮ, ᱥᱟᱨᱟ ᱜᱷᱟᱱᱮ ᱵᱚᱱ ᱩᱭᱦᱟᱹᱨᱮᱭᱟ᱾ ᱦᱮᱞᱮ ᱢᱤᱫᱴᱤᱡ ᱵᱟᱵᱟ ᱦᱚᱲᱮ ᱚᱞᱟᱫ ᱫᱤᱧᱟ, ᱟᱵᱚ ᱫᱚ ᱪᱷᱟᱹᱛᱤᱠ ᱠᱚ ᱞᱮᱠᱟ ᱫᱚ ᱟᱞᱚᱵᱚᱱ ᱟᱹᱲᱤᱥ ᱟᱹᱲᱤ ᱢᱟ, ᱢᱟᱨᱟᱝ ᱵᱩᱨᱩ ᱦᱤᱨᱞᱟᱹ ᱫᱚ ᱟᱹᱛᱷᱟᱹᱲᱤ ᱫᱚ ᱟᱞᱚᱵᱚᱱ ᱢᱮᱱ ᱢᱟ, ᱱᱚᱣᱟ ᱫᱚ ᱞᱮᱠ ᱨᱮᱜᱮ ᱵᱚᱱ ᱢᱮᱱ ᱢᱟ᱾ ᱦᱮᱞᱮ ᱤᱧᱟᱹᱜ ᱡᱩᱠᱛᱤ ᱛᱟᱦᱮᱱ ᱠᱟᱱᱟ ᱚᱸᱰᱮ, ᱤᱧᱟᱹᱜ ᱡᱩᱠᱛᱤ ᱛᱟᱦᱮᱱ ᱠᱟᱱᱟ ᱡᱮ ᱛᱮᱦᱮᱧ ᱟᱵᱚ ᱢᱟᱨᱟᱝ ᱵᱩᱨᱩ ᱨᱮ ᱫᱩᱞᱟᱹᱲ ᱵᱟᱵᱚᱱ ᱟᱹᱜᱩᱭᱮᱫ ᱠᱷᱟᱹᱛᱤᱨ, ᱠᱟᱹᱦᱱᱤ ᱟᱠᱟᱨ ᱛᱮᱦᱚᱸ ᱢᱟᱨᱟᱝ ᱵᱩᱨᱩ ᱨᱮᱱᱟᱜ ᱢᱚᱦᱤᱢᱟ ᱵᱟᱝ ᱛᱟᱦᱮᱱ ᱠᱟᱱ ᱠᱷᱟᱹᱛᱤᱨ ᱛᱮᱦᱮᱧ ᱟᱵᱚ ᱥᱚᱢᱟᱡᱽ ᱠᱷᱚᱱᱟᱜ ᱛᱮᱦᱮᱧ ᱟᱵᱚ ᱥᱟᱱᱛᱟᱲ ᱦᱚᱲ ᱠᱚᱠᱚ ᱥᱟᱦᱟᱜ ᱠᱟᱱᱟ, ᱥᱟᱦᱟ ᱥᱟᱺᱜᱤᱧᱚᱜ ᱠᱟᱱᱟ ᱠᱚ᱾ ᱥᱟᱱᱛᱟᱲ ᱦᱚᱲ ᱥᱚᱢᱟᱡᱽ ᱠᱚ ᱵᱟᱹᱜᱤᱭᱟᱜ ᱠᱟᱱᱟ᱾ ᱫᱷᱚᱨᱚᱢ ᱨᱮᱱᱟᱜ ᱢᱚᱦᱤᱢᱟ ᱵᱟᱝ ᱛᱟᱦᱮᱱ ᱠᱟᱱᱟ ᱛᱟᱵᱚ᱾ ᱫᱷᱚᱨᱚᱢ ᱨᱮᱱᱟᱜ ᱢᱚᱦᱤᱢᱟ ᱪᱮᱫ ᱠᱟᱱᱟ ᱵᱟᱝᱵᱚᱱ ᱞᱟᱹᱭ ᱟᱠᱚ ᱠᱟᱱᱟ᱾ ᱥᱮᱫᱟᱭ ᱦᱟᱯᱲᱟᱢ ᱠᱚ ᱛᱟᱦᱮᱱᱟ, ᱠᱤᱪᱷᱩ ᱠᱤᱪᱷᱩ ᱠᱟᱹᱦᱱᱤ ᱠᱚ ᱞᱟᱹᱭᱮᱫ ᱛᱟᱦᱮᱱᱚᱜ, ᱢᱮᱱᱠᱷᱟᱱ ᱠᱟᱹᱦᱱᱤ ᱞᱮᱠᱟ ᱛᱮᱜᱮ ᱛᱟᱵᱚ ᱢᱮᱱᱟᱜ ᱟᱠᱟᱫ, ᱚᱞ ᱛᱚᱞ ᱠᱟᱛᱮ ᱵᱟᱹᱱᱩᱜ ᱟᱹᱱᱤᱡ᱾ ᱪᱷᱟᱹᱛᱤᱠ ᱞᱮᱠᱟ ᱡᱩᱫᱤ ᱚᱞ ᱛᱚᱞ ᱠᱟᱛᱮ ᱛᱟᱦᱮᱸ ᱠᱚᱜᱼᱟ, ᱟᱵᱚᱣᱟᱜ ᱦᱚᱸ ᱱᱤᱛᱚᱜ ᱛᱮ ᱪᱷᱟᱹᱛᱤᱠᱟᱜ ᱡᱟᱦᱟᱸ ᱞᱮᱠᱟ ᱨᱟᱢᱟᱭᱚᱬ ᱢᱚᱦᱟᱵᱷᱟᱨᱚᱛ ᱢᱮᱱᱟᱜᱼᱟ, ᱟᱵᱚᱣᱟᱜ ᱦᱚᱸ ᱟᱹᱰᱤ ᱢᱟᱨᱟᱝ ᱠᱟᱹᱦᱱᱤ ᱛᱮᱭᱟᱨ ᱠᱚᱜᱼᱟ᱾ ᱦᱩᱰᱤᱧ ᱠᱟᱹᱦᱱᱤ ᱫᱚ ᱵᱟᱝ ᱠᱟᱱᱟ᱾ ᱞᱩᱜᱩᱵᱩᱨᱩ ᱜᱷᱟᱱᱴᱟ ᱵᱟᱲᱤ ᱠᱟᱹᱦᱱᱤ ᱦᱩᱰᱤᱧ ᱫᱚ ᱵᱟᱭ ᱦᱩᱰᱤᱧᱟ᱾ ᱛᱮᱦᱮᱧ ᱟᱞᱮ ᱳᱰᱤᱥᱟ ᱥᱮᱫ ᱞᱮ ᱦᱮᱡ ᱟᱠᱟᱱᱟ, ᱦᱟᱯᱲᱟᱢ ᱠᱚᱣᱟᱜ ᱢᱮᱱ ᱦᱤᱥᱟᱹᱵ ᱛᱮ ᱟᱵᱚ ᱫᱚ ᱦᱟᱱᱮ ᱞᱩᱜᱩᱵᱩᱨᱩ ᱥᱮᱫ ᱠᱷᱚᱱ ᱞᱟᱜᱟ ᱞᱟᱜᱟ ᱛᱮᱠᱚ ᱞᱟᱜᱟ ᱟᱹᱜᱩ ᱟᱠᱟᱫ ᱵᱚᱱᱟ ᱛᱩᱲᱩᱠ ᱠᱚᱜᱮ᱾ ᱛᱮᱦᱮᱧ ᱚᱱᱠᱟ ᱠᱚ ᱞᱟᱜᱟ ᱟᱹᱜᱩ ᱟᱠᱟᱫ, ᱪᱮᱫ ᱪᱤᱠᱟᱹ ᱟᱵᱚ ᱵᱚᱱ, ᱡᱩᱫᱤ ᱠᱚ ᱞᱟᱜᱟᱭᱮᱫ ᱵᱚᱱᱟ, ᱱᱤᱛᱚᱜ ᱟᱨᱦᱚᱸ ᱞᱟᱜᱟ ᱨᱮᱜᱮ ᱢᱮᱱᱟᱜ ᱟᱠᱟᱫ ᱠᱚᱣᱟ, ᱱᱤᱛᱚᱜ ᱦᱚᱸᱠᱚ ᱞᱟᱜᱟᱭᱮᱫ ᱵᱚᱱᱟ᱾ ᱛᱮᱦᱮᱧ ᱱᱤᱛᱚᱜ ᱦᱚᱸ ᱟᱵᱚ ᱳᱰᱤᱥᱟ ᱨᱮᱱ ᱵᱤᱡᱮᱯᱤ ᱜᱚᱵᱷᱢᱮᱱᱴ ᱢᱮᱱᱟᱜᱼᱟ, ᱵᱤᱡᱮᱯᱤ ᱥᱚᱨᱠᱟᱨᱮ ᱢᱮᱱᱮᱜᱼᱟ, ᱡᱟᱦᱟᱸ ᱜᱮ ᱥᱚᱨᱠᱟᱨ ᱡᱟᱭᱜᱟ ᱨᱮ ᱢᱮᱱᱟᱜ ᱠᱚ ᱚᱲᱟᱜ ᱟᱠᱟᱫ, ᱡᱚᱛᱚ ᱚᱱᱟ ᱠᱚ ᱰᱚᱡᱚᱨ ᱛᱮ ᱤᱭᱟᱹ ᱠᱟᱜ ᱨᱟᱹᱯᱩᱫ ᱢᱟ ᱢᱮᱱᱛᱮ᱾ ᱢᱮᱱᱠᱷᱟᱱ ᱥᱟᱱᱛᱟᱲ ᱡᱟᱭᱜᱟ ᱡᱩᱫᱤ ᱜᱚᱪᱚᱨ ᱡᱟᱭᱜᱟ ᱨᱮ ᱚᱲᱟᱜ ᱟᱠᱟᱫ ᱠᱚ, ᱢᱮᱱᱠᱷᱟᱱ ᱚᱸᱰᱮ ᱠᱷᱚᱱᱟᱜ ᱢᱟ ᱡᱟᱹᱥᱛᱤ ᱟᱵᱚ ᱟᱹᱫᱤᱵᱟᱹᱥᱤ ᱠᱚ ᱦᱩᱭᱩᱜᱼᱟ᱾ ᱥᱟᱱᱛᱟᱲ ᱥᱩᱢᱩᱝ ᱵᱟᱝᱜᱮ, ᱟᱹᱫᱤᱵᱟᱹᱥᱤ ᱜᱮ ᱡᱟᱹᱥᱛᱤ ᱜᱚᱪᱚᱨ ᱡᱟᱭᱜᱟ ᱨᱮ ᱢᱮᱱᱟᱜ ᱠᱚᱣᱟ᱾ ᱚᱠᱚᱭ ᱵᱩᱨᱩ ᱨᱮᱵᱚᱱ ᱚᱲᱟᱜ ᱟᱠᱟᱱᱟ, ᱚᱠᱚᱭ ᱰᱩᱝᱨᱤ ᱨᱮᱵᱚᱱ ᱚᱲᱟᱜ ᱟᱠᱟᱱᱟ, ᱚᱠᱚᱭ ᱯᱟᱴᱟ ᱫᱚ ᱛᱟᱵᱚ ᱵᱟᱹᱱᱩᱜ ᱟᱹᱱᱤᱡ᱾ ᱦᱮᱞᱮ, ᱚᱱᱟ ᱠᱚ ᱛᱟᱞᱟᱨᱮ ᱛᱚᱵᱮ ᱨᱮᱦᱚᱸ ᱤᱧᱟᱹᱜ ᱫᱚ ᱛᱤᱧ ᱢᱮᱱ ᱫᱚ ᱦᱩᱭᱩᱜ ᱠᱟᱱᱟ ᱱᱚᱣᱟ ᱡᱮ ᱫᱷᱚᱨᱚᱢ ᱵᱚᱱ ᱩᱭᱦᱟᱹᱨ ᱞᱮ ᱮᱱᱟᱝ ᱟᱵᱚᱣᱟᱜ ᱡᱩᱢᱤᱫ ᱫᱚ ᱦᱮᱡ ᱫᱟᱲᱮᱭᱟᱜᱼᱟ᱾ ᱫᱷᱚᱨᱚᱢ ᱵᱟᱵᱚᱱ ᱩᱭᱦᱟᱹᱨᱟ, ᱢᱟᱨᱟᱝ ᱵᱩᱨᱩ ᱵᱟᱵᱚᱱ ᱩᱭᱦᱟᱹᱨᱟ, ᱡᱟᱦᱮᱨ ᱟᱭᱳ ᱵᱟᱵᱚᱱ ᱩᱭᱦᱟᱹᱨᱮᱭᱟ, ᱡᱟᱦᱮᱨ ᱟᱭᱳ ᱜᱟᱲ ᱨᱮ ᱛᱟᱵᱚ ᱫᱩᱞᱟᱹᱲ ᱵᱟᱭ ᱦᱤᱡᱩᱜᱼᱟ, ᱟᱵᱚᱣᱟᱜ ᱡᱩᱢᱤᱫ ᱵᱟᱭ ᱦᱩᱭ ᱫᱟᱲᱮᱭᱟᱜᱼᱟ᱾ ᱤᱧᱟᱹᱜ ᱫᱟᱹᱵᱤ, ᱤᱧᱟᱹᱜ ᱩᱭᱦᱟᱹᱨ, ᱦᱚᱲᱟᱜ ᱩᱭᱦᱟᱹᱨ ᱫᱚ ᱪᱮᱫ ᱚᱱᱟ ᱫᱚ ᱵᱟᱹᱧ ᱨᱚᱲ ᱫᱟᱲᱮᱭᱟᱜᱼᱟ, ᱤᱧᱟᱹᱜ ᱩᱭᱦᱟᱹᱨ ᱛᱤᱧ ᱚᱱᱟ ᱦᱤᱡᱩᱜ ᱠᱟᱱᱟ᱾ ᱟᱨ ᱚᱱᱟ ᱞᱟᱹᱜᱤᱫ ᱛᱮᱜᱮ ᱤᱧᱟᱹᱜ ᱠᱩᱨᱩᱢᱩᱴᱩ ᱛᱤᱧ ᱦᱩᱭᱩᱜ ᱠᱟᱱᱟ ᱡᱮ ᱡᱟᱦᱟᱸᱭ ᱜᱮ ᱛᱟᱵᱚ ᱥᱳᱥᱟᱞ ᱢᱤᱰᱤᱭᱟ ᱢᱮᱱᱫᱚ ᱯᱷᱮᱥᱵᱩᱠ ᱦᱩᱭᱮᱱ, ᱤᱭᱩᱴᱤᱭᱩᱵᱽ ᱦᱩᱭᱮᱱ, ᱡᱟᱦᱟᱸᱭ ᱜᱮ ᱤᱧᱟᱹᱜ ᱮᱯᱤᱥᱳᱰ ᱯᱮ ᱧᱮᱞ ᱠᱷᱟᱱ ᱫᱟᱭᱟ ᱠᱟᱛᱮ ᱢᱟᱨᱟᱝ ᱵᱩᱨᱩ ᱦᱤᱨᱞᱟᱹ ᱵᱚᱱ ᱚᱞ ᱠᱷᱟᱱ ᱠᱟᱹᱴᱤᱡ ᱨᱟᱹᱥᱠᱟᱹ ᱵᱩᱡᱷᱟᱹᱜᱼᱟ᱾ ᱨᱟᱹᱥᱠᱟᱹ ᱱᱚᱣᱟ ᱵᱩᱡᱷᱟᱹᱜᱼᱟ ᱡᱮ ᱵᱟᱝ, ᱟᱞᱮᱱ ᱯᱤᱞᱪᱩ ᱜᱟᱬᱟ ᱠᱚ, ᱟᱞᱮ ᱠᱚ ᱡᱚᱛᱚ ᱜᱮᱞᱮ ᱢᱤᱫ ᱜᱮᱭᱟ ᱢᱮᱱᱛᱮ, ᱢᱤᱫ ᱛᱮᱜᱮ ᱛᱟᱲᱟᱢ ᱞᱟᱹᱜᱤᱫ ᱞᱮ ᱨᱤᱠᱟᱹᱭᱮᱫᱼᱟ ᱢᱮᱱᱛᱮ ᱩᱭᱦᱟᱹᱨ ᱦᱤᱡᱩᱜᱼᱟ᱾ ᱢᱮᱱᱠᱷᱟᱱ ᱱᱤᱛᱚᱜ ᱱᱚᱝᱠᱟ ᱯᱚᱨᱤᱥᱛᱷᱤᱛᱤ ᱥᱮᱴᱮᱨ ᱟᱠᱟᱱᱟ, ᱚᱠᱚᱭ ᱵᱤᱡᱮᱯᱤ, ᱵᱤᱡᱮᱰᱤ, ᱠᱚᱝᱜᱨᱮᱥ, ᱳᱭᱮᱥᱴ ᱵᱮᱝᱜᱚᱞ ᱨᱮ ᱦᱩᱭᱩᱜ ᱠᱟᱱᱟ ᱦᱟᱹᱱᱤ ᱤᱭᱟᱹ ᱯᱟᱨᱴᱤ, ᱱᱤᱛᱚᱜ ᱡᱟᱦᱟᱸᱭ, ᱥᱚᱨᱤ, ᱵᱟᱹᱧ ᱩᱭᱦᱟᱹᱨᱮᱫᱼᱟ ᱛᱟᱵᱚ ᱩᱱᱤ, ᱪᱮᱫ ᱠᱚᱝᱜᱨᱮᱥ, ᱚᱱᱟ ᱵᱟᱹᱧ ᱩᱭᱦᱟᱹᱨᱮᱫᱼᱟ, ᱡᱟᱦᱟᱸ ᱪᱮ ᱢᱟᱱᱮ ᱱᱤᱛᱚᱜ ᱨᱟᱡᱽ ᱨᱮ ᱢᱮᱱᱟᱜ ᱟᱠᱟᱫᱮ ᱢᱚᱢᱚᱛᱟ ᱵᱟᱱᱟᱨᱡᱤ, ᱩᱱᱤᱭᱟᱜ ᱯᱟᱨᱴᱤ ᱦᱚᱸ᱾ ᱤᱠᱟᱹ ᱠᱟᱹᱧ ᱯᱮ, ᱚᱱᱟ ᱱᱟᱜ ᱵᱟᱹᱧ ᱩᱭᱦᱟᱹᱨ ᱜᱚᱫᱟ, ᱱᱤᱛᱚᱜ ᱴᱷᱟᱹᱣᱠᱟᱹ ᱨᱮ ᱵᱟᱹᱧ ᱩᱭᱦᱟᱹᱨ ᱫᱟᱲᱮᱭᱟᱜᱼᱟ᱾ ᱠᱤᱱᱛᱩ ᱚᱱᱠᱟ ᱜᱮ ᱡᱟᱦᱟᱸ ᱦᱟᱱᱟ ᱱᱟᱣᱟ ᱯᱟᱨᱴᱤ ᱨᱮ ᱛᱟᱦᱮᱸ ᱠᱟᱛᱮ ᱛᱮᱦᱮᱧ ᱟᱵᱚᱣᱟᱜ ᱥᱚᱢᱟᱡᱽ ᱵᱚᱱ ᱦᱤᱲᱤᱧᱮᱜᱼᱟ, ᱟᱵᱚᱣᱟᱜ ᱨᱟᱭᱨᱤᱛ ᱵᱚᱱ ᱦᱤᱲᱤᱧᱮᱜᱼᱟ, ᱟᱵᱚᱣᱟᱜ ᱟᱹᱨᱤᱪᱟᱹᱞᱤ ᱵᱚᱱ ᱦᱤᱲᱤᱧᱮᱜᱼᱟ, ᱟᱵᱚᱣᱟᱜ ᱫᱷᱚᱨᱚᱢ ᱵᱚᱱ ᱦᱤᱲᱤᱧᱮᱜᱼᱟ᱾ ᱛᱮᱦᱮᱧ ᱠᱚᱲᱟ ᱠᱚ, ᱟᱵᱚ ᱥᱟᱱᱛᱟᱲ ᱠᱚᱲᱟ ᱠᱚ, ᱟᱵᱚᱣᱟᱜ ᱵᱟᱹᱜᱤ ᱠᱟᱛᱮ, ᱟᱵᱚᱣᱟᱜ ᱫᱷᱚᱨᱚᱢ ᱨᱮᱱ, ᱟᱵᱚᱣᱟᱜ ᱥᱚᱢᱟᱡᱽ ᱨᱮᱱ ᱠᱩᱲᱤ ᱜᱤᱫᱽᱨᱟᱹ ᱠᱚ ᱦᱚᱯᱚᱱ ᱵᱟᱹᱜᱤ ᱠᱟᱛᱮ ᱛᱮᱦᱮᱧ ᱮᱴᱟᱜ ᱥᱚᱢᱟᱡᱽ ᱨᱮᱱ ᱵᱚᱱ ᱟᱹᱜᱩᱭᱮᱫ ᱠᱚᱣᱟ ᱵᱟᱹᱦᱩ ᱞᱮᱠᱟᱛᱮ᱾ ᱠᱩᱲᱤ ᱠᱚ ᱱᱟᱥᱮ ᱵᱚᱱ ᱚᱞ ᱯᱟᱲᱦᱟᱣᱮᱱ ᱠᱷᱟᱱ ᱥᱟᱱᱛᱟᱲ ᱥᱚᱢᱟᱡᱽ ᱨᱮᱱ ᱠᱚᱲᱟ ᱵᱟᱵᱚᱱ ᱠᱩᱥᱤᱭᱟᱠᱚ ᱠᱟᱱᱟ, ᱪᱷᱟᱹᱛᱤᱠ ᱛᱮᱵᱚᱱ ᱪᱟᱞᱟᱜ ᱠᱟᱱᱟ, ᱪᱷᱟᱹᱛᱤᱠ ᱠᱚᱲᱟ ᱠᱚ ᱵᱚᱱ ᱯᱟᱸᱡᱟᱭᱮᱫ ᱠᱚᱣᱟ ᱠᱚ ᱛᱟᱵᱚ᱾ ᱦᱮᱞᱮ, ᱱᱚᱜᱼᱚᱭ ᱱᱚᱝᱠᱟᱱ ᱡᱤᱱᱤᱥ ᱪᱮᱫᱟᱜ ᱦᱤᱡᱩᱜ ᱠᱟᱱᱟ? ᱤᱧᱟᱹᱜ ᱡᱩᱠᱛᱤ ᱫᱚ ᱦᱩᱭᱩᱜ ᱠᱟᱱᱟ ᱡᱮ ᱱᱚᱣᱟ ᱠᱷᱟᱹᱛᱤᱨ ᱱᱚᱣᱟ ᱟᱵᱚᱣᱟᱜ ᱫᱷᱚᱨᱚᱢ ᱪᱮᱛᱟᱱ ᱛᱟᱵᱚ ᱵᱤᱥᱣᱟᱥ ᱵᱟᱹᱱᱩᱜᱼᱟ, ᱡᱮᱦᱮᱛᱩ ᱢᱟᱨᱟᱝ ᱵᱩᱨᱩ ᱴᱷᱮᱱ ᱟᱵᱚᱣᱟᱜ ᱫᱩᱞᱟᱹᱲ ᱵᱟᱹᱱᱩᱜᱼᱟ, ᱡᱟᱦᱮᱨ ᱜᱟᱲ, ᱡᱟᱦᱮᱨ ᱵᱚᱸᱜᱟ ᱨᱮ ᱛᱟᱵᱚ ᱜᱚᱨᱚᱡᱽ ᱫᱩᱞᱟᱹᱲ ᱵᱟᱹᱱᱩᱜ ᱟᱹᱱᱤᱡ᱾ ᱚᱱᱟ ᱠᱷᱟᱹᱛᱤᱨ ᱛᱮᱜᱮ ᱛᱮᱦᱮᱧ ᱱᱚᱣᱟ ᱡᱤᱱᱤᱥ ᱫᱚ ᱦᱩᱭᱩᱜ ᱠᱟᱱᱟ, ᱤᱧᱟᱹᱜ ᱩᱭᱦᱟᱹᱨ ᱫᱚ᱾ ᱚᱠᱚᱭ ᱚᱠᱚᱭᱟᱜ ᱩᱭᱦᱟᱹᱨ ᱪᱮᱫ ᱢᱮᱱᱟᱜᱼᱟ, ᱚᱱᱟ ᱫᱚ ᱵᱟᱹᱧ ᱨᱚᱲ ᱫᱟᱲᱮᱭᱟᱜᱼᱟ᱾ ᱚᱱᱟ ᱠᱚ ᱛᱟᱞᱟᱨᱮ ᱢᱤᱫᱴᱤᱡ ᱵᱚᱭᱦᱟᱭ ᱠᱩᱞᱤ ᱞᱤᱫᱤᱧᱟ, "ᱫᱷᱚᱨᱚᱢ ᱪᱮᱫ ᱠᱟᱱᱟ ᱞᱟᱹᱭ ᱢᱮ, ᱫᱷᱚᱨᱚᱢ ᱪᱮᱫ ᱠᱟᱱᱟ?" ᱚᱱᱟᱭ ᱠᱩᱞᱤ ᱠᱤᱫᱤᱧᱟ᱾ ᱟᱹᱰᱤ ᱨᱟᱹᱥᱠᱟᱹ ᱠᱟᱛᱷᱟ ᱜᱮ᱾ ᱦᱮᱞᱮ, ᱢᱮᱱᱠᱷᱟᱱ ᱚᱱᱟ ᱠᱚᱨᱮᱱᱟᱜ ᱡᱤᱱᱤᱥ ᱛᱤᱧ ᱦᱤᱛᱟᱹᱞ ᱨᱮ ᱚᱱᱟ ᱨᱮᱱᱟᱜ ᱩᱛᱛᱚᱨᱤᱧ ᱧᱟᱢ ᱟᱠᱟᱫᱟᱹᱧ᱾ ᱦᱤᱛᱟᱹᱞᱤᱧ ᱯᱟᱲᱦᱟᱣ ᱠᱮᱫ ᱛᱟᱦᱮᱸ, ᱴᱷᱤᱠ ᱵᱮᱲᱟ ᱨᱮ ᱵᱟᱹᱧ ᱩᱭᱦᱟᱹᱨ ᱫᱟᱲᱮᱭᱟᱜ ᱠᱟᱱ ᱛᱟᱦᱮᱱᱚᱜ᱾ ᱵᱟᱵᱟ ᱦᱚᱲᱮ ᱢᱮᱛᱟᱫᱤᱧᱟ, "ᱟᱵᱚ ᱫᱚ ᱢᱤᱫ ᱞᱮᱛᱟᱲ ᱫᱚ ᱵᱟᱵᱚᱱ ᱩᱭᱦᱟᱹᱨᱟ, ᱢᱟᱨᱟᱝ ᱵᱩᱨᱩ ᱦᱤᱨᱞᱟᱹ ᱫᱚ ᱵᱟᱵᱚᱱ ᱟᱹᱲᱤᱥ ᱟᱹᱲᱤᱭᱟ᱾" ᱢᱮᱱᱠᱷᱟᱱ ᱜᱩᱨᱩ ᱜᱚᱢᱠᱮ ᱜᱩᱨᱩ ᱜᱚᱢᱠᱮ ᱡᱟᱦᱟᱸ ᱦᱤᱛᱟᱹᱞ ᱨᱮ ᱚᱞ ᱦᱚᱴᱚ ᱟᱠᱟᱫ ᱛᱟᱵᱚ, ᱚᱱᱟ ᱫᱚ ᱪᱮᱫ ᱠᱷᱟᱹᱞᱤ ᱛᱮᱫᱚ ᱵᱟᱭ ᱚᱞ ᱟᱠᱟᱫᱼᱟ᱾ ᱟᱨ ᱚᱱᱟ ᱨᱮᱱᱟᱜ ᱢᱤᱫ ᱠᱷᱚᱫᱤᱧ ᱯᱟᱲᱦᱟᱣ ᱥᱟᱰᱮ ᱟᱵᱚᱱ ᱠᱟᱱᱟ, ᱫᱮᱞᱟ ᱵᱚᱱ ᱟᱸᱡᱚᱢᱟ ᱡᱚᱛᱚ ᱠᱚᱛᱮ ᱜᱮ᱾ ᱜᱩᱨᱩ ᱜᱚᱢᱠᱮ ᱚᱞ ᱠᱮᱜᱼᱟᱭ, "ᱵᱩᱜᱤ ᱨᱮᱦᱚᱸ ᱡᱩᱫᱟᱹ ᱨᱮᱦᱚᱸ ᱤᱧ ᱦᱚᱦᱚᱣᱟᱹᱧ ᱵᱤᱱ, ᱦᱚᱨᱤᱧ ᱧᱟᱢ ᱟᱹᱵᱤᱱᱟ, ᱟᱹᱵᱤᱱ ᱚᱱᱟ ᱯᱟᱸᱡᱟᱭ ᱵᱤᱱ᱾ ᱵᱩᱜᱤ ᱨᱮᱦᱚᱸ ᱡᱩᱫᱟᱹ ᱨᱮᱦᱚᱸ ᱤᱧ ᱦᱚᱦᱚᱣᱟᱹᱧ ᱵᱤᱱ᱾ ᱵᱩᱜᱤᱭᱮᱱ ᱵᱟᱹᱲᱤᱡᱮᱱ, ᱵᱮᱥ ᱛᱟᱭ ᱵᱟᱹᱲᱤᱡ ᱛᱟᱭ, ᱤᱧ ᱦᱚᱦᱚᱣᱟᱹᱧ ᱵᱤᱱ᱾" ᱯᱤᱞᱪᱩ ᱦᱟᱲᱟᱢ ᱛᱟᱹᱠᱤᱱᱮ ᱢᱮᱛᱟᱫ ᱠᱤᱱᱟ᱾ ᱡᱮᱛᱮ ᱵᱮᱲᱟ ᱢᱟᱹᱱᱢᱤ ᱵᱮᱱᱟᱣ ᱠᱮᱫ ᱠᱚᱣᱟ, ᱢᱟᱹᱱᱢᱤ ᱡᱮᱛᱮ ᱵᱮᱲᱟ ᱠᱤᱱ ᱥᱨᱤᱥᱴᱤᱭᱮᱱᱟ, ᱯᱤᱞᱪᱩ ᱦᱟᱲᱟᱢ ᱯᱤᱞᱪᱩ ᱵᱩᱲᱦᱤ, ᱟᱵᱚᱨᱮᱱ ᱦᱟᱯᱲᱟᱢ ᱛᱟᱢᱮᱢ, ᱩᱱᱠᱤᱱ ᱡᱮᱛᱮ ᱵᱮᱲᱟ ᱞᱟᱹᱭᱟᱠᱤᱱ, ᱟᱹᱠᱤᱱ ᱠᱤᱱ ᱠᱩᱞᱤ ᱠᱮᱫᱮᱭᱟ, "ᱪᱮᱫ ᱞᱤᱧ ᱪᱤᱠᱟᱹᱭᱟ?" ᱟᱡ ᱮ ᱢᱮᱛᱟᱫ ᱠᱤᱱᱟ, ᱩᱛᱛᱚᱨᱮ ᱮᱢᱟᱫ ᱠᱤᱱᱟ, "ᱵᱩᱜᱤ ᱨᱮᱦᱚᱸ ᱡᱩᱫᱟᱹ ᱨᱮᱦᱚᱸ, ᱵᱩᱜᱤ ᱛᱟᱭ ᱵᱟᱹᱲᱤᱡ ᱛᱟᱭ ᱪᱮ ᱡᱟᱦᱟᱸ ᱦᱤᱞᱳᱜ ᱜᱮ ᱤᱧ ᱦᱚᱦᱚᱣᱟᱹᱧ ᱵᱤᱱ, ᱦᱚᱦᱚᱣᱟᱹᱧ ᱵᱤᱱ ᱡᱟᱦᱟᱸ ᱛᱤᱱ ᱨᱮᱜᱮ᱾" ᱵᱟᱭ ᱢᱮᱱ ᱟᱠᱟᱫ ᱠᱤᱱᱟ ᱡᱮ ᱟᱹᱵᱤᱱ ᱫᱚ ᱵᱟᱯᱞᱟ ᱨᱮᱜᱮ, ᱵᱷᱟᱸᱰᱟᱱ ᱨᱮᱜᱮ᱾ ᱡᱚᱛᱚ ᱜᱮ ᱦᱤᱛᱟᱹᱞ ᱵᱚᱱ ᱯᱟᱲᱦᱟᱣ ᱟᱠᱟᱫ ᱜᱮᱭᱟ, ᱡᱚᱛᱚ ᱦᱚᱲ ᱴᱷᱮᱱ ᱜᱮ ᱢᱮᱱᱟᱜ ᱟᱠᱟᱫ᱾ ᱟᱨ ᱡᱟᱦᱟᱸᱭ ᱦᱚᱲ ᱯᱟᱞᱮ ᱤᱧᱮ ᱢᱮᱛᱟᱫᱤᱧ ᱛᱟᱦᱮᱱᱟ, ᱩᱱᱤ ᱴᱷᱮᱱ ᱦᱚᱸ ᱯᱟᱞᱮ ᱛᱟᱦᱮᱸ ᱞᱮᱱ ᱜᱮᱭᱟ ᱦᱤᱛᱟᱹᱞ᱾ ᱠᱤᱱᱛᱩ ᱛᱚᱵᱮ ᱨᱮᱦᱚᱸ ᱤᱧᱮ ᱠᱩᱞᱤ ᱢᱮᱛᱟᱫᱤᱧᱟᱭ ᱡᱮ ᱢᱟᱨᱟᱝ ᱵᱩᱨᱩ ᱦᱤᱞᱳᱜ ᱫᱚ ᱟᱹᱣᱲᱤ ᱵᱚᱱ ᱟᱹᱛᱷᱟᱹᱲᱤ ᱫᱚ ᱟᱞᱚᱵᱚᱱ ᱢᱮᱱ ᱢᱟ, ᱵᱟᱯᱞᱟ ᱨᱮᱜᱮ ᱵᱷᱟᱸᱰᱟᱱ ᱨᱮᱜᱮ᱾ ᱮᱱᱠᱷᱟᱱ ᱱᱚᱰᱮ ᱫᱚ ᱪᱮᱫ ᱪᱤᱠᱟᱹᱭ ᱚᱞ ᱠᱮᱫ ᱛᱟᱵᱚ ᱜᱩᱨᱩ ᱜᱚᱢᱠᱮ ᱫᱚ? "ᱵᱩᱜᱤ ᱨᱮᱦᱚᱸ ᱡᱩᱫᱟᱹ ᱨᱮᱦᱚᱸ ᱤᱧ ᱦᱚᱦᱚᱣᱟᱹᱧ ᱵᱤᱱ, ᱦᱚᱨᱤᱧ ᱧᱟᱢ ᱟᱹᱵᱤᱱᱟ, ᱟᱹᱵᱤᱱ ᱚᱱᱟ ᱯᱟᱸᱡᱟᱭ ᱵᱤᱱ᱾" ᱟᱨᱮ ᱢᱟᱨᱟᱝ ᱵᱩᱨᱩ ᱡᱩᱫᱤ ᱵᱟᱵᱚᱱ ᱦᱚᱦᱚᱣᱟᱭᱟ, ᱢᱟᱨᱟᱝ ᱵᱩᱨᱩ ᱴᱷᱮᱱ ᱡᱩᱫᱤ ᱟᱵᱚᱣᱟᱜ ᱚᱥᱩᱵᱤᱫᱷᱟ ᱵᱟᱵᱚᱱ ᱞᱟᱹᱭᱟ, ᱟᱵᱚᱣᱟᱜ ᱫᱩᱠ ᱵᱟᱵᱚᱱ ᱞᱟᱹᱭᱟ, ᱚᱣᱟᱨ ᱵᱚᱱᱟᱭ ᱪᱤᱠᱟᱹᱛᱮ? ᱟᱫᱚ ᱵᱚᱱ ᱵᱟᱵᱚᱱ ᱦᱚᱦᱚᱣᱟᱭᱟ, ᱟᱫᱚ ᱵᱚᱱ ᱢᱮᱱᱟ ᱟᱵᱚ ᱫᱚ ᱵᱟᱝᱟ, ᱢᱟᱨᱟᱝ ᱵᱩᱨᱩᱣᱟᱜ ᱫᱟᱲᱮ ᱫᱚ ᱵᱟᱹᱱᱩᱜ ᱟᱹᱱᱤᱡ᱾ ᱟᱨᱮ ᱵᱚ ᱛᱤᱥ ᱫᱩᱠ ᱜᱮ ᱵᱟᱵᱚᱱ ᱞᱟᱹᱭ ᱟᱠᱟᱣᱫᱮᱭᱟ, ᱫᱟᱲᱮ ᱵᱚᱱ ᱧᱟᱢᱟ ᱪᱤᱠᱟᱹᱛᱮ? ᱫᱟᱲᱮ ᱵᱚᱱ ᱧᱮᱞᱟ ᱪᱤᱠᱟᱹᱛᱮ? ᱤᱧᱟᱹᱜ ᱡᱩᱠᱛᱤ, ᱩᱱᱤ ᱵᱟᱵᱟ ᱦᱚᱲ ᱴᱷᱮᱱᱟᱜ, ᱢᱟᱱᱮ, ᱵᱟᱹᱧ ᱧᱩᱛᱩᱢᱮ ᱠᱟᱱᱟ, ᱠᱤᱱᱛᱩ ᱧᱩᱛᱩᱢ ᱫᱚ ᱟᱹᱰᱤ ᱥᱤᱱᱤᱭᱟᱨ ᱯᱟᱨᱥᱚᱱ ᱦᱚᱲ ᱠᱟᱱᱟᱭ ᱛᱟᱵᱚ, ᱵᱟᱵᱟ ᱦᱚᱲ ᱠᱟᱱᱟᱭ᱾ ᱟᱡ ᱦᱚᱸ ᱫᱩᱞᱟᱹᱲᱤᱭᱟᱹ ᱠᱟᱱ ᱜᱮᱭᱟᱭ, ᱢᱮᱱᱠᱷᱟᱱ ᱤᱧ ᱫᱚ ᱫᱷᱚᱨᱚᱢ ᱞᱮᱠᱟᱛᱤᱧ ᱫᱩᱞᱟᱹᱲᱤᱜᱼᱟ, ᱟᱡ ᱫᱚ ᱪᱤᱠᱤ ᱞᱮᱠᱟᱛᱮ ᱫᱩᱞᱟᱹᱲᱤᱜᱼᱟᱭ᱾ ᱠᱤᱱᱛᱩ ᱟᱞᱮ ᱵᱷᱤᱛᱨᱤ ᱨᱮ ᱛᱮᱦᱮᱧ ᱨᱮᱯᱮᱡ ᱨᱟᱯᱟᱪᱟᱜ ᱦᱩᱭᱩᱜ ᱠᱟᱱᱟ, ᱵᱤᱵᱷᱮᱫ ᱦᱤᱡᱩᱜ ᱠᱟᱱᱟ᱾ ᱟᱡ, ᱤᱧ ᱠᱩᱢᱵᱽᱲᱩ, ᱵᱩᱠᱲᱩ, ᱰᱟᱠᱟᱛ, ᱵᱟᱹᱭᱨᱤ, ᱟᱹᱰᱤ ᱜᱟᱱ ᱠᱚ ᱢᱤᱛᱟᱹᱧ ᱠᱟᱱᱟ᱾ ᱠᱤᱱᱛᱩ ᱛᱮᱦᱮᱧ ᱤᱧ ᱴᱷᱟᱹᱣᱠᱟᱹ ᱟᱯᱮ ᱠᱟᱱᱟ, ᱤᱧ ᱫᱚ ᱵᱚᱭᱦᱟ ᱱᱤᱛᱚᱜ ᱫᱷᱟᱹᱵᱤᱡ ᱛᱮ ᱪᱤᱠᱤ ᱫᱩᱞᱟᱹᱲᱤᱭᱟᱹ ᱫᱚ ᱵᱟᱝ ᱤᱧ ᱦᱩᱭ ᱟᱠᱟᱱᱟ᱾ ᱪᱤᱠᱤ ᱫᱩᱞᱟᱹᱲᱤᱭᱟᱹ ᱵᱮᱱᱟᱣ ᱞᱟᱹᱜᱤᱫ ᱚᱠᱟ ᱛᱷᱚ ᱛᱤᱧ ᱟᱹᱣᱨᱤ ᱦᱩᱭᱩᱜᱼᱟ᱾ ᱪᱤᱠᱤ ᱪᱤᱠᱟᱹᱛᱤᱧ ᱫᱩᱞᱟᱹᱲᱟ? ᱠᱤᱱᱛᱩ ᱦᱤᱛᱟᱹᱞ ᱵᱚᱦᱤᱧ ᱫᱚᱦᱚ ᱟᱠᱟᱫ ᱥᱟᱢᱱᱟ ᱨᱮ, ᱦᱤᱛᱟᱹᱞ ᱵᱚᱦᱤ ᱛᱤᱧ ᱥᱩᱨ ᱨᱮ ᱢᱮᱱᱟᱜᱼᱟ, ᱯᱟᱲᱦᱟᱣᱮᱫ ᱟᱹᱧ᱾ ᱚᱠᱟ ᱡᱩᱫᱤ ᱦᱩᱭᱩᱜ ᱠᱟᱱᱟ, ᱚᱠᱟ ᱠᱚ ᱡᱩᱠᱛᱤ ᱨᱮ ᱡᱩᱫᱤ ᱦᱩᱭᱩᱜ ᱠᱟᱱᱟ, ᱚᱸᱰᱮ ᱯᱟᱲᱦᱟᱣᱮᱫ ᱟᱹᱧ᱾ ᱤᱧᱟᱹᱜ ᱥᱟᱶᱛᱮ ᱤᱧᱟᱹᱜ ᱥᱟᱱᱟᱢ ᱦᱚᱲ ᱴᱷᱮᱱ ᱱᱮᱦᱚᱨ, ᱫᱮᱞᱟ ᱵᱚᱱ ᱟᱵᱚᱣᱟᱜ ᱫᱷᱚᱨᱚᱢ ᱯᱩᱛᱷᱤ ᱡᱩᱫᱤ ᱵᱚᱱ ᱢᱟᱱᱟᱣᱮᱫ, ᱦᱤᱛᱟᱹᱞ ᱵᱳᱭ ᱡᱚᱛᱚ ᱚᱲᱟᱜ ᱨᱮᱜᱮ ᱫᱚᱦᱚᱭ ᱢᱟ, ᱡᱚᱛᱚ ᱦᱚᱲ ᱵᱚᱱ ᱠᱤᱨᱤᱧ ᱢᱟ, ᱡᱚᱛᱚᱣᱟᱜ ᱥᱚᱢᱚᱥᱥᱟ ᱨᱮᱱᱟᱜ ᱥᱚᱢᱟᱫᱷᱟᱱᱚᱜᱼᱟ᱾ ᱚᱸᱰᱮ ᱪᱮᱫ ᱚᱥᱩᱵᱤᱫᱷᱟ ᱤᱭᱟᱹ ᱜᱮ ᱵᱟᱹᱱᱩᱜ ᱟᱹᱱᱤᱡ, ᱵᱟᱫᱷᱟ ᱵᱤᱜᱷᱱᱚ ᱜᱮ ᱵᱟᱭ ᱦᱤᱡᱩᱜᱼᱟ᱾ ᱟᱹᱛᱩ ᱫᱤᱥᱚᱢ ᱨᱮ ᱦᱤᱥᱟᱹ ᱥᱩᱭᱟᱹ ᱡᱚᱛᱚᱣᱟᱜ ᱪᱟᱵᱟᱜᱼᱟ, ᱦᱤᱛᱟᱹᱞ ᱵᱳᱭ ᱵᱚᱱ ᱯᱟᱲᱦᱟᱣ ᱠᱷᱟᱱ ᱱᱤᱦᱟᱹᱛᱤ ᱪᱟᱵᱟᱜ ᱜᱮᱭᱟ᱾ ᱟᱨ ᱱᱚᱰᱮ ᱦᱚᱸ ᱚᱞ ᱟᱠᱟᱱᱟ, ᱦᱤᱥᱟᱹ ᱥᱩᱭᱟᱹ ᱡᱟᱹᱥᱛᱤ ᱞᱮᱱ ᱵᱮᱲᱟ ᱨᱮ ᱥᱮᱸᱜᱮᱞ ᱫᱟᱜ ᱮ ᱡᱟᱹᱲᱤ ᱞᱮᱜᱼᱟ ᱪᱟᱸᱫᱚ ᱵᱚᱸᱜᱟ᱾ ᱡᱩᱫᱤ ᱦᱤᱥᱟᱹ ᱥᱩᱭᱟᱹ ᱛᱟᱵᱚ ᱡᱟᱹᱥᱛᱤᱜᱼᱟ, ᱢᱤᱫ ᱫᱤᱱ ᱵᱟᱝ ᱢᱤᱫ ᱫᱤᱱ ᱟᱨᱦᱚᱸ ᱚᱱᱠᱟ ᱥᱮᱸᱜᱮᱞ ᱫᱟᱜ ᱮ ᱡᱟᱹᱲᱤᱭᱟ᱾ ᱟᱵᱚ ᱢᱟᱹᱱᱢᱤ ᱟᱨᱦᱚᱸ ᱚᱱᱠᱟ ᱜᱮᱵᱚᱱ ᱪᱟᱵᱟᱜᱼᱟ᱾ ᱟᱨᱦᱚᱸ ᱩᱱᱤ ᱡᱟᱦᱟᱸᱭ ᱵᱚᱭᱦᱟ ᱛᱟᱵᱚ ᱫᱷᱚᱨᱚᱢ ᱨᱮᱱᱟᱜ ᱠᱟᱛᱷᱟᱭ ᱢᱮᱛᱟᱫᱤᱧ ᱛᱟᱦᱮᱸᱫ, ᱩᱱᱤ ᱦᱚᱸ ᱢᱤᱫᱴᱤᱡ ᱱᱟᱥᱮᱱᱟᱜ ᱤᱧ ᱱᱚᱰᱮᱧ ᱧᱟᱢ ᱠᱮᱜᱼᱟ᱾ ᱯᱤᱞᱪᱩ ᱵᱟᱵᱟ ᱛᱟᱹᱠᱤᱱᱟᱜ, ᱯᱤᱞᱪᱩ ᱦᱟᱲᱟᱢ ᱯᱤᱞᱪᱩ ᱵᱩᱲᱦᱤ, ᱩᱱᱠᱤᱱ ᱠᱤᱱ ᱢᱮᱱ ᱠᱮᱜᱼᱟ, ᱩᱱᱠᱤᱱ ᱤᱭᱟᱹ ᱠᱟᱛᱮ ᱚᱞ ᱠᱮᱜᱼᱟᱭ᱾ ᱩᱱᱠᱤᱱ ᱚᱱᱟ ᱠᱚᱨᱮ ᱠᱷᱚᱱ ᱠᱤᱱ ᱵᱟᱲᱟᱭ ᱤᱫᱤ ᱠᱮᱫ, ᱩᱱᱠᱤᱱ ᱚᱱᱟ ᱠᱚᱨᱮ ᱠᱷᱚᱱ ᱠᱤᱱ ᱵᱟᱲᱟᱭ ᱤᱫᱤ ᱠᱮᱫ, ᱫᱚᱦᱚ ᱧᱟᱢᱚᱜ ᱦᱚᱨ ᱫᱚ ᱫᱷᱚᱨᱚᱢ ᱟᱨ ᱟᱢ ᱫᱚ ᱫᱷᱚᱨᱢᱚ᱾ ᱫᱚᱦᱚ ᱧᱟᱢᱚᱜ ᱦᱚᱨ ᱫᱚ ᱫᱷᱚᱨᱚᱢ ᱟᱨ ᱟᱢ ᱫᱚ ᱫᱷᱚᱨᱢᱚ᱾ ᱟᱢ ᱫᱚ ᱦᱩᱭᱩᱜ ᱠᱟᱱᱟ ᱩᱱᱤ ᱡᱟᱦᱟᱸᱭ ᱢᱟᱨᱟᱝ ᱵᱩᱨᱩ, ᱟᱹᱠᱤᱱ ᱥᱟᱢᱱᱟ ᱨᱮ ᱡᱟᱦᱟᱸᱭ ᱵᱚᱸᱜᱟᱭ ᱦᱤᱡᱩᱜ ᱠᱟᱱ ᱛᱟᱦᱮᱱᱚᱜ, ᱵᱟᱭ ᱧᱮᱞᱚᱜᱼᱟ᱾ ᱡᱟᱦᱟᱸ ᱛᱤᱨᱮᱜᱮᱢ ᱦᱚᱦᱚᱭᱟ, ᱚᱸᱰᱮ ᱜᱮ ᱦᱤᱡᱩᱜᱼᱟ᱾ ᱵᱟᱢ ᱧᱮᱞ ᱧᱟᱢ ᱠᱟᱭᱟ, ᱟᱢ ᱥᱩᱨ ᱨᱮᱜᱮ ᱛᱟᱦᱮᱸ ᱠᱚᱜᱼᱟ᱾ ᱡᱟᱦᱟᱸ ᱛᱤᱨᱮᱜᱮᱢ ᱦᱚᱦᱚᱭᱟ, ᱚᱸᱰᱮ ᱜᱮ ᱚᱰᱚᱠᱚᱜᱼᱟᱭ, ᱚᱯᱮᱞ ᱚᱰᱚᱠᱚᱜᱼᱟᱭ᱾ ᱫᱚᱦᱚ ᱧᱟᱢᱚᱜ ᱦᱚᱨ ᱫᱚ ᱫᱷᱚᱨᱚᱢ ᱟᱨ ᱟᱢ ᱫᱚ ᱫᱷᱚᱨᱢᱚ᱾ ᱮᱱᱠᱷᱟᱱ ᱫᱚ ᱤᱧᱟᱹᱜ ᱱᱤᱛᱚᱜ ᱢᱤᱥᱚᱱ ᱛᱤᱧ ᱪᱟᱹᱞᱩ ᱟᱠᱟᱱᱟ ᱛᱟᱵᱚ ᱵᱚᱭᱦᱟ, ᱤᱧᱟᱹᱜ ᱱᱤᱛᱚᱜ ᱩᱭᱦᱟᱹᱨ ᱛᱤᱧ ᱪᱟᱹᱞᱩ ᱟᱠᱟᱱᱟ᱾ ᱢᱟᱨᱟᱝ ᱵᱩᱨᱩ ᱦᱤᱨᱞᱟᱹ ᱢᱮᱱᱛᱮ ᱫᱚ ᱡᱚᱛᱚ ᱦᱚᱲ ᱜᱮᱵᱚᱱ ᱚᱞ ᱢᱟ ᱠᱚᱢᱮᱱᱴ ᱨᱮ, ᱟᱨ ᱢᱟᱨᱟᱝ ᱵᱩᱨᱩ ᱵᱮᱜᱚᱨ ᱟᱵᱚ ᱫᱚ ᱵᱟᱧᱪᱟᱣ ᱵᱟᱝᱵᱚᱱ ᱵᱟᱧᱪᱟᱣ ᱫᱟᱲᱮᱭᱟᱜᱼᱟ᱾ ᱫᱷᱟᱹᱨᱛᱤ ᱯᱩᱨᱤ ᱠᱷᱚᱱᱟᱜ ᱵᱚᱱ ᱟᱫᱚᱜᱼᱟ ᱵᱚᱱ, ᱥᱟᱱᱛᱟᱲ ᱥᱚᱢᱟᱡᱽ ᱟᱫᱚᱜᱼᱟ, ᱥᱟᱱᱛᱟᱲ ᱵᱚᱱ, ᱟᱵᱚᱣᱟᱜ ᱩᱯᱨᱩᱢ ᱟᱫᱚᱜᱼᱟ᱾ ᱢᱟᱲᱟᱝ ᱨᱮᱜᱮᱧ ᱢᱮᱱ ᱟᱠᱟᱫ, ᱡᱟᱱᱟᱢ ᱵᱟᱵᱟ ᱵᱮᱜᱚᱨ ᱡᱟᱹᱛᱤ ᱜᱮᱛᱟᱢ ᱵᱟᱹᱱᱩᱜ, ᱡᱟᱱᱟᱢ ᱡᱟᱹᱛᱤ ᱵᱮᱜᱚᱨ ᱩᱯᱨᱩᱢ ᱜᱮᱛᱟᱢ ᱵᱟᱹᱱᱩᱜ᱾ ᱡᱟᱱᱟᱢ ᱵᱟᱵᱟ ᱵᱟᱭ ᱛᱟᱦᱮᱱ ᱠᱷᱟᱱ ᱡᱟᱹᱛᱤ ᱚᱠᱟᱢ ᱞᱟᱹᱭᱩᱜᱼᱟ? ᱡᱟᱱᱟᱢ ᱡᱟᱹᱛᱤ ᱵᱟᱭ ᱛᱟᱦᱮᱸ ᱞᱮᱱᱠᱷᱟᱱ ᱟᱢᱟᱜ ᱩᱯᱨᱩᱢ ᱪᱮᱫ ᱮᱢ ᱞᱟᱹᱭᱩᱜᱼᱟ? ᱟᱨ ᱟᱢᱟᱜ ᱩᱯᱨᱩᱢ ᱞᱟᱹᱭ ᱞᱟᱹᱜᱤᱫ ᱫᱷᱚᱨᱢᱚ ᱦᱚᱸ ᱢᱤᱫᱴᱤᱡ ᱞᱟᱹᱠᱛᱤ ᱜᱮᱭᱟ᱾ ᱛᱮᱦᱮᱧ ᱚᱱᱟ ᱫᱷᱚᱨᱢᱚ ᱞᱟᱹᱜᱤᱫ ᱛᱮᱜᱮ ᱛᱮᱦᱮᱧ ᱟᱵᱚ ᱛᱟᱵᱚ ᱨᱮᱯᱮ ᱨᱟᱯᱟᱪᱟ ᱵᱷᱮᱯᱮᱫ ᱦᱩᱭᱩᱜ ᱠᱟᱱᱟ᱾ ᱪᱮᱫᱟᱜ? ᱳᱰᱤᱥᱟ, ᱡᱷᱟᱲᱠᱷᱚᱸᱰ, ᱵᱤᱦᱟᱨ, ᱵᱮᱝᱜᱚᱞ ᱛᱮᱦᱮᱧ ᱪᱟᱹᱞᱩ ᱟᱠᱟᱱᱟ ᱛᱟᱵᱚ ᱟᱵᱚ ᱵᱷᱤᱛᱨᱤ ᱨᱮ ᱨᱮᱯᱮᱡ ᱨᱟᱯᱟᱪᱟ᱾ ᱛᱚᱵᱮ ᱨᱮᱦᱚᱸ ᱚᱠᱚᱭ ᱚᱠᱟ ᱛᱟᱵᱚ ᱫᱷᱚᱨᱚᱢ ᱯᱩᱛᱷᱤ ᱵᱚᱱ ᱢᱟᱱᱟᱣᱮᱫ ᱵᱟᱹᱧ ᱵᱟᱲᱟᱭᱫᱟ, ᱵᱟᱹᱧ ᱵᱟᱲᱟᱭᱟ᱾ ᱤᱧᱟᱹᱜ ᱛᱤᱨᱮ ᱢᱮᱱᱟᱜ ᱟᱠᱟᱫ ᱦᱤᱛᱟᱹᱞ, ᱤᱧ ᱫᱚ ᱦᱤᱛᱟᱹᱞ ᱯᱟᱲᱦᱟᱣ ᱠᱟᱛᱮ ᱡᱟᱦᱟᱸ ᱛᱤᱱᱟᱹᱜ ᱤᱧ ᱧᱟᱢᱮᱜ ᱟᱹᱧ, ᱚᱠᱚᱭ ᱢᱤᱛᱟᱹᱧ ᱪᱤᱠᱤ ᱵᱟᱹᱭᱨᱤ, ᱚᱞ ᱪᱤᱠᱤ ᱵᱟᱹᱭᱨᱤ, ᱚᱠᱚᱭ ᱢᱤᱛᱟᱹᱧ ᱠᱟᱱᱟ ᱰᱟᱠᱟᱛ, ᱚᱠᱚᱭ ᱢᱤᱛᱟᱹᱧ ᱠᱟᱱᱟ ᱠᱩᱢᱵᱽᱲᱩ, ᱛᱚᱵᱮ ᱨᱮᱦᱚᱸ ᱪᱚᱞᱚ ᱠᱩᱢᱵᱽᱲᱩ, ᱰᱟᱠᱟᱛ, ᱵᱟᱹᱭᱨᱤ, ᱡᱚᱛᱚᱣᱟᱜ ᱜᱤᱧ ᱦᱩᱭ ᱫᱟᱲᱮᱭᱟᱜᱼᱟᱹᱧ᱾ ᱚᱱᱟ ᱠᱷᱟᱹᱛᱤᱨ ᱤᱧ ᱪᱮᱞᱮᱧᱡᱮᱫ ᱠᱚᱣᱟᱹᱧ, ᱡᱩᱫᱤ ᱥᱟᱹᱨᱤᱜᱮ ᱡᱩᱫᱤ ᱰᱟᱠᱟᱛ ᱠᱟᱹᱱᱟᱹᱧ, ᱠᱩᱢᱵᱽᱲᱩ ᱠᱟᱹᱱᱟᱹᱧ, ᱵᱟᱹᱭᱨᱤ ᱠᱟᱹᱱᱟᱹᱧ, ᱫᱮᱞᱟᱵᱚᱱ ᱜᱩᱨᱩ ᱜᱚᱢᱠᱮᱭᱟᱜ ᱛᱷᱟᱱ᱾ ᱛᱤᱨᱮ ᱛᱤᱧ ᱢᱮᱱᱟᱜᱼᱟ ᱦᱤᱛᱟᱹᱞ, ᱫᱮᱞᱟᱵᱚᱱ ᱪᱟᱹᱞᱩᱭᱟᱵᱚᱱ, ᱞᱟᱹᱲᱦᱟᱹᱭ ᱛᱟᱵᱚ ᱛᱟᱦᱮᱱᱟ᱾ ᱟᱵᱚ ᱵᱷᱤᱛᱨᱤ ᱨᱮ ᱞᱟᱹᱲᱦᱟᱹᱭ ᱪᱟᱹᱞᱩᱜ ᱢᱟ, ᱡᱤᱛᱠᱟᱹᱨ ᱚᱠᱚᱭ ᱦᱩᱭᱩᱜᱼᱟ ᱧᱮᱞᱟᱵᱚᱱ᱾ ᱤᱧᱤᱧ ᱦᱚᱦᱚᱣᱟᱭ ᱠᱟᱱᱟ ᱢᱟᱨᱟᱝ ᱵᱩᱨᱩ, ᱟᱯᱮ ᱦᱚᱸ ᱜᱩᱨᱩ ᱜᱚᱢᱠᱮ, ᱡᱚᱛᱚ ᱦᱚᱲᱤᱡ ᱜᱩᱨᱩ ᱜᱮ ᱛᱟᱵᱚ ᱩᱱᱤ ᱠᱟᱱᱟᱭ᱾ ᱫᱮᱞᱟᱵᱚᱱ ᱛᱟᱯᱟᱢ ᱟᱵᱚᱱ, ᱱᱮᱭᱟᱢ ᱟᱵᱚᱱ, ᱡᱟᱦᱟᱸ ᱜᱮ ᱛᱟᱵᱚᱱ ᱱᱮᱭᱟᱢ, ᱱᱮᱭᱟᱢ ᱨᱮᱱᱟᱜ ᱪᱚᱨᱚᱢ ᱥᱤᱢᱟ ᱥᱮᱴᱮᱨ ᱞᱮᱱ ᱮᱱᱟᱝ ᱟᱵᱚᱣᱟᱜ ᱛᱮᱦᱮᱧ ᱚᱸᱰᱮ ᱠᱷᱚᱱᱟᱜ ᱥᱚᱢᱟᱫᱷᱟᱱ ᱨᱮᱱᱟᱜ ᱵᱟᱴᱚ ᱧᱟᱢᱚᱜᱼᱟ᱾ ᱫᱮᱞᱟᱵᱚᱱ ᱱᱮᱭᱟᱢ ᱟᱵᱚᱱ, ᱡᱟᱦᱟᱸ ᱛᱤᱱᱟᱹᱜ ᱜᱮᱵᱚᱱ ᱱᱮᱭᱟᱢ᱾ ᱪᱚᱞᱚ, ᱟᱦ୍ᱣᱟᱱᱤᱧ ᱮᱢ ᱠᱮᱜᱼᱟᱹᱧ, ᱫᱮᱞᱟᱵᱚᱱ, ᱤᱧ ᱦᱚᱧ ᱨᱮᱰᱤ ᱟᱠᱟᱱ ᱜᱤᱭᱟᱹᱧ᱾ ᱦᱤᱛᱟᱹᱞ ᱥᱟᱵ ᱠᱟᱛᱮ ᱤᱧ ᱦᱚᱸ ᱫᱷᱚᱨᱚᱢ ᱪᱮᱛᱟᱱ ᱨᱮ ᱵᱤᱥᱥᱟᱥ ᱫᱚᱦᱚ ᱠᱟᱛᱮ, ᱢᱟᱨᱟᱝ ᱵᱩᱨᱩ ᱪᱮᱛᱟᱱ ᱵᱤᱥᱥᱟᱥ ᱫᱚᱦᱚ ᱠᱟᱛᱮ ᱛᱮ ᱤᱧ ᱩᱱᱠᱩ ᱦᱚᱲ ᱥᱟᱞᱟᱜ ᱤᱧ ᱱᱮᱭᱟᱜ ᱜᱤᱭᱟᱹᱧ᱾ ᱛᱟᱯᱟᱢ ᱫᱚ ᱵᱟᱹᱧ ᱛᱟᱯᱟᱢᱟ, ᱛᱟᱯᱟᱢ ᱨᱮᱱᱟᱜ ᱫᱟᱲᱮ ᱛᱤᱧ ᱵᱟᱹᱱᱩᱜ ᱟᱹᱱᱤᱡ᱾ ᱱᱮᱭᱟᱢᱟᱹᱧ, ᱱᱮᱭᱟᱢ ᱠᱟᱹᱱᱟᱹᱧ ᱱᱚᱝᱠᱟ ᱜᱮ, ᱫᱮᱞᱟ ᱵᱚᱱ ᱧᱮᱞᱟᱵᱚᱱ ᱚᱠᱚᱭ ᱵᱚᱱ ᱫᱟᱲᱮᱭᱟᱜᱼᱟ᱾ ᱛᱚᱵᱮ ᱱᱤᱱᱟᱹᱜ ᱫᱚᱧ ᱢᱮᱛᱟᱵᱚᱱ ᱠᱟᱱᱟ ᱵᱚᱭᱦᱟ, ᱢᱟᱨᱟᱝ ᱵᱩᱨᱩ ᱦᱚᱨ ᱵᱮᱜᱚᱨ, ᱡᱟᱦᱮᱨ ᱟᱭᱳ ᱡᱟᱦᱮᱨ ᱜᱟᱲ ᱨᱮ ᱫᱩᱞᱟᱹᱲ ᱵᱮᱜᱚᱨ, ᱜᱚᱨᱚᱡᱽ ᱫᱩᱞᱟᱹᱲ ᱵᱟᱭ ᱛᱟᱦᱮᱱ ᱠᱷᱟᱱ ᱥᱟᱱᱛᱟᱲ ᱡᱟᱹᱛᱤ ᱛᱤᱥ ᱨᱮᱦᱚᱸ ᱵᱟᱝᱵᱚᱱ ᱵᱟᱧᱪᱟᱣ ᱫᱟᱲᱮᱭᱟᱜᱼᱟ᱾ ᱛᱮᱦᱮᱧ ᱡᱟᱦᱟᱸ ᱟᱵᱚ ᱫᱷᱚᱨᱚᱢ ᱠᱷᱚᱱᱟᱜ, ᱫᱷᱚᱨᱚᱢ ᱠᱚ ᱥᱟᱦᱟ ᱵᱟᱹᱜᱤᱭᱟᱜ ᱠᱟᱱᱟ ᱠᱚ ᱢᱤᱢᱤᱫᱴᱤᱡ ᱛᱟᱵᱚᱱ, ᱚᱱᱠᱟᱜᱮ ᱟᱹᱰᱤ ᱡᱳᱨ ᱯᱷᱳᱱ ᱠᱚᱛᱮ ᱦᱚᱸ ᱟᱹᱰᱤᱜᱟᱱ ᱦᱚᱲ ᱠᱚ ᱢᱤᱛᱟᱹᱧ ᱠᱟᱱ ᱜᱮᱭᱟ ᱠᱚ, ᱵᱟᱹᱧ ᱮᱢᱟ ᱠᱚ ᱠᱟᱱᱟ, ᱛᱚᱵᱮ ᱚᱠᱟ ᱠᱚᱨᱮ ᱠᱷᱚᱱᱟᱜ ᱠᱚ ᱧᱟᱢᱮᱜᱼᱟ, ᱛᱚᱵᱮ ᱠᱚ ᱯᱷᱳᱱᱤᱧ ᱠᱟᱱᱟ ᱠᱚ ᱛᱟᱵᱚ᱾ ᱧᱤᱫᱟᱹᱭᱮᱱ ᱧᱩᱛᱟᱹᱭᱮᱱ, ᱟᱢ ᱱᱚᱣᱟᱢ ᱢᱮᱱᱮᱫ ᱫᱚ ᱪᱮᱫ ᱪᱤᱠᱟᱢ ᱢᱮᱱᱮᱜᱼᱟ? ᱤᱧᱟᱹᱜ ᱫᱚ ᱢᱤᱫᱴᱤᱡ ᱜᱮᱛᱤᱧ ᱡᱩᱠᱛᱤ ᱫᱚ, ᱢᱟᱨᱟᱝ ᱵᱩᱨᱩ ᱰᱟᱦᱟᱨ ᱵᱮᱜᱚᱨ ᱟᱵᱚ ᱥᱟᱱᱛᱟᱲ ᱥᱚᱢᱟᱡᱽ ᱵᱟᱧᱪᱟᱣ ᱢᱩᱥᱠᱤᱞ ᱜᱮᱭᱟ᱾ ᱟᱹᱛᱩ ᱨᱮ ᱛᱮᱦᱮᱧ ᱵᱚᱱ ᱵᱟᱨ ᱯᱮ ᱵᱟᱨ ᱫᱚᱲ ᱟᱠᱟᱱᱟ, ᱫᱤᱱ ᱥᱮᱴᱮᱨᱚᱜᱼᱟ ᱵᱟᱨ ᱯᱮ ᱫᱚᱲ ᱪᱮᱫ, ᱚᱲᱟᱜ ᱚᱲᱟᱜ ᱦᱚᱸ ᱛᱟᱵᱚ ᱢᱤᱫᱴᱤᱡ ᱦᱩᱭᱩᱜᱼᱟ, ᱢᱤᱫᱴᱤᱡ ᱜᱳᱥᱴᱤ᱾ ᱚᱠᱟ ᱵᱟᱨ ᱚᱲᱟᱜ ᱨᱮ ᱢᱤᱫᱴᱤᱡ ᱫᱚᱲ ᱦᱩᱭᱩᱜᱼᱟ᱾ ᱡᱟᱦᱮᱨ ᱵᱚᱸᱜᱟ ᱵᱩᱨᱩ ᱵᱚᱱ ᱵᱟᱹᱜᱤᱭᱟ᱾ ᱟᱨ ᱡᱟᱦᱮᱨ ᱵᱚᱸᱜᱟ ᱵᱩᱨᱩ ᱵᱚᱱ ᱵᱟᱹᱜᱤ ᱞᱮᱠᱷᱟᱱ ᱱᱤᱛᱚᱜ ᱚᱸᱰᱮ ᱪᱮᱫ ᱪᱤᱠᱟᱹᱜᱼᱟ? ᱳᱰᱤᱥᱟ ᱥᱚᱨᱠᱟᱨᱮ ᱵᱮᱱᱟᱣᱮᱫᱼᱟ ᱡᱚᱜᱚᱱᱱᱟᱛᱷ ᱯᱤᱴᱷᱚ᱾ ᱚᱱᱟ ᱨᱮᱱᱟᱜ ᱦᱚᱸ ᱧᱮᱞᱚᱜ ᱠᱟᱱᱟ ᱡᱷᱚᱞᱚᱠ᱾ ᱟᱵᱚ ᱳᱰᱤᱥᱟ ᱨᱮ ᱡᱚᱜᱚᱱᱱᱟᱛᱷ ᱯᱤᱴᱷᱚ ᱡᱟᱦᱮᱨ ᱜᱟᱲ ᱨᱮ ᱛᱮᱭᱟᱨᱚᱜᱼᱟ᱾ ᱡᱚᱜᱚᱱᱱᱟᱛᱷ ᱯᱤᱴᱷᱚ ᱡᱩᱫᱤ ᱡᱟᱦᱮᱨ ᱜᱟᱲ ᱨᱮ ᱛᱮᱭᱟᱨᱮᱱᱟ, ᱩᱯᱨᱩᱢ ᱛᱟᱵᱚ ᱚᱠᱟᱨᱮ ᱛᱟᱦᱮᱸᱭᱮᱱᱟ? ᱟᱵᱚ ᱱᱟ ᱟᱵᱚ ᱥᱟᱹᱨᱤ ᱫᱷᱚᱨᱚᱢ, ᱱᱟ ᱟᱵᱚ ᱥᱟᱨᱱᱟ ᱫᱷᱚᱨᱚᱢ᱾ ᱚᱠᱟ ᱫᱷᱚᱨᱚᱢ ᱨᱤᱱᱤᱡ ᱦᱚᱲ ᱦᱚᱸᱵᱚᱱ ᱵᱟᱝ ᱠᱟᱱᱟ᱾ ᱮ ᱠᱩᱲᱟᱹ ᱠᱟᱱᱟᱭ ᱠᱤ ᱥᱮ ᱠᱩᱲᱟᱹ ᱠᱟᱱᱟᱭ ᱛᱟᱭᱱᱚᱢ, ᱪᱷᱟᱹᱛᱤᱠ ᱠᱚ ᱢᱮᱱ ᱞᱮᱠᱟ᱾ ᱟᱵᱚ ᱫᱚ ᱟᱵᱚᱭᱤᱡ ᱵᱚᱸᱜᱟ ᱵᱩᱨᱩ ᱦᱚᱸᱵᱚᱱ ᱟᱹᱠᱷᱨᱤᱧ ᱠᱮᱫᱮᱭᱟ᱾ ᱟᱵᱚ ᱫᱚ ᱠᱤᱱᱛᱩ ᱟᱵᱚᱭᱤᱡ ᱵᱚᱸᱜᱟ ᱵᱩᱨᱩ ᱴᱷᱮᱱ ᱜᱮ ᱟᱵᱚ ᱫᱚ ᱛᱟᱭᱱᱚᱢ ᱠᱩᱰᱟᱹᱢ ᱥᱟᱛᱮ ᱵᱟᱲᱟᱜ ᱟᱵᱚᱱ, ᱠᱩᱰᱟᱹᱢ ᱥᱟᱛᱮ ᱨᱮᱵᱚᱱ ᱨᱟᱜ ᱟᱹᱪᱩᱨᱟ᱾ ᱱᱚᱣᱟ ᱠᱷᱚᱱᱟᱜ ᱫᱩᱠ ᱨᱮᱱᱟᱜ ᱠᱟᱛᱷᱟ ᱪᱮᱫ ᱵᱚᱭᱦᱟ? ᱛᱤᱱᱟᱹᱜ ᱫᱤᱱ ᱱᱚᱝᱠᱟ ᱵᱚᱱ ᱱᱮᱭᱟᱢᱟ? ᱛᱤᱱᱟᱹᱜ ᱫᱤᱱ ᱵᱚᱱ ᱛᱟᱯᱟᱢᱟ? ᱤᱧ ᱢᱟᱧ ᱢᱮᱛᱟᱵᱚᱱ ᱠᱟᱱ, ᱚᱱᱟ ᱪᱤᱠᱟᱹ ᱫᱮᱞᱟᱱ, ᱱᱚᱰᱮ ᱦᱚᱸ ᱚᱞ ᱟᱠᱟᱱ ᱜᱮᱭᱟ, ᱵᱩᱜᱤ ᱨᱮᱦᱚᱸ ᱡᱩᱫᱟᱹ ᱨᱮᱦᱚᱸ ᱤᱧ ᱦᱚᱦᱚᱣᱟᱹᱧ ᱵᱤᱱ᱾ ᱢᱮᱱ ᱟᱠᱟᱫ ᱠᱤᱱᱟᱭ ᱯᱤᱞᱪᱩ ᱦᱟᱲᱟᱢ ᱛᱤᱠᱤᱱ᱾ ᱢᱮᱱᱠᱷᱟᱱ ᱯᱤᱞᱪᱩ ᱦᱟᱲᱟᱢ ᱛᱤᱠᱤᱱ ᱠᱤᱱ ᱩᱭᱦᱟᱹᱨ ᱞᱮᱫᱟ ᱡᱮ ᱟᱵᱚ ᱪᱮᱫᱟᱜ ᱵᱟᱵᱚᱱ ᱩᱭᱦᱟᱹᱨ ᱨᱮᱭᱟ? ᱵᱩᱜᱤ ᱛᱟᱭ ᱵᱟᱹᱲᱤᱡ ᱛᱟᱭ, ᱥᱩᱠ ᱨᱮᱦᱚᱸ ᱫᱩᱠ ᱨᱮᱦᱚᱸ ᱢᱟᱨᱟᱝ ᱵᱩᱨᱩ ᱦᱚᱦᱚᱣᱟᱭ ᱢᱮ᱾ ᱦᱚᱨᱮᱢ ᱧᱟᱢᱟ, ᱵᱩᱜᱤ ᱦᱚᱨᱮᱢ ᱵᱚᱱ ᱧᱟᱢ ᱜᱮᱭᱟ, ᱟᱵᱚᱣᱟᱜ ᱥᱚᱢᱟᱫᱷᱟᱱ ᱦᱩᱭᱩᱜ ᱜᱮᱭᱟ᱾ ᱟᱹᱰᱤ ᱟᱨᱟᱢ ᱛᱮ ᱥᱚᱢᱟᱫᱷᱟᱱ᱾ ᱟᱨ ᱛᱮᱦᱮᱧ ᱚᱱᱟ ᱛᱮᱦᱮᱧ ᱨᱮᱯᱮᱡ ᱨᱟᱯᱟᱪᱟᱜ ᱵᱟᱝ ᱛᱟᱦᱮᱸ ᱠᱟᱱ ᱠᱷᱟᱹᱛᱤᱨ ᱛᱮᱜᱮ ᱛᱮᱦᱮᱧ ᱟᱵᱚᱣᱟᱜ ᱥᱚᱢᱟᱫᱷᱟᱱ ᱵᱟᱭ ᱦᱩᱭ ᱫᱟᱲᱮᱭᱟᱜ ᱠᱟᱱᱟ᱾ ᱵᱚᱭᱦᱟ ᱠᱚ, ᱥᱚᱢᱟᱡᱽ ᱵᱚᱱ ᱥᱟᱦᱟ ᱵᱟᱹᱜᱤᱭᱟᱜ ᱠᱟᱱᱟ, ᱫᱷᱚᱨᱚᱢ ᱵᱚᱱ ᱥᱟᱦᱟ ᱵᱟᱹᱜᱤᱭᱟᱜ ᱠᱟᱱᱟ᱾ ᱵᱚᱭᱦᱟ ᱵᱚᱭᱦᱟ ᱵᱷᱤᱛᱨᱤ ᱨᱮ ᱱᱮᱭᱟᱣ, ᱟᱭᱳ ᱵᱟᱵᱟ ᱦᱚᱯᱚᱱ ᱵᱷᱤᱛᱨᱤ ᱨᱮ ᱥᱩᱞᱩᱠ ᱥᱟᱹᱜᱟᱹᱭ ᱵᱟᱭ ᱛᱟᱦᱮᱱ ᱠᱟᱱᱟ᱾ ᱱᱚᱜᱼᱚ ᱱᱚᱣᱟ ᱜᱮ ᱦᱩᱭᱩᱜ ᱠᱟᱱᱟ ᱚᱥᱩᱵᱤᱫᱷᱟ᱾ ᱢᱟᱨᱟᱝ ᱵᱩᱨᱩ ᱵᱟᱢ ᱩᱭᱦᱟᱹᱨᱮᱭᱟ, ᱫᱷᱚᱨᱚᱢ ᱵᱟᱢ ᱩᱭᱦᱟᱹᱨᱟ, ᱥᱩᱞᱩᱠ ᱥᱟᱹᱜᱟᱹᱭ ᱛᱟᱦᱮᱱᱟ ᱪᱤᱠᱟᱛᱮ? ᱚᱠᱟᱨᱮ ᱛᱟᱦᱮᱱᱟ? ᱠᱤᱱᱛᱩ ᱵᱚᱭᱦᱟ, ᱟᱨᱦᱚᱸᱧ ᱱᱟᱥᱮᱱᱟᱜ ᱤᱧ ᱢᱮᱱ ᱡᱟᱹᱥᱛᱤᱭᱮᱫ ᱛᱟᱵᱚ, ᱟᱭᱳ ᱵᱟᱵᱟ ᱵᱚᱭᱦᱟ ᱢᱤᱥᱤᱨᱟ ᱥᱟᱹᱜᱟᱹᱭᱮᱢ ᱛᱚᱯᱟᱜ ᱫᱟᱲᱮᱭᱟᱜᱼᱟ, ᱟᱭᱳ ᱵᱟᱵᱟ ᱴᱷᱮᱱ ᱠᱷᱚᱱᱮᱢ ᱥᱟᱦᱟ ᱫᱟᱲᱮᱭᱟᱜᱼᱟ, ᱵᱚᱭᱦᱟ ᱢᱤᱥᱤᱨᱟ ᱥᱟᱹᱜᱟᱹᱭᱮᱢ ᱛᱚᱯᱟᱜᱟ, ᱩᱯᱨᱩᱢ ᱫᱚ ᱛᱟᱢ ᱵᱟᱭ ᱪᱟᱵᱟᱜᱼᱟ᱾ ᱟᱹᱛᱩ ᱴᱚᱞᱟ ᱥᱟᱭᱯᱩᱨᱥᱤ ᱨᱮᱱ ᱦᱚᱲ ᱠᱚ ᱛᱟᱦᱮᱱ ᱜᱮᱭᱟ ᱛᱟᱵᱚ, ᱩᱱᱠᱩ ᱫᱟᱨᱟ ᱠᱟᱹᱢᱤ ᱛᱚᱨᱟᱜ ᱜᱮᱭᱟ, ᱥᱚᱢᱟᱡᱽ ᱠᱷᱚᱱᱟᱜ ᱵᱟᱝᱜᱮᱢ ᱥᱟᱦᱟᱜᱼᱟ᱾ ᱢᱮᱱᱠᱷᱟᱱ ᱢᱟᱨᱟᱝ ᱵᱩᱨᱩᱢ ᱦᱤᱲᱤᱧᱮᱭᱟ, ᱫᱷᱚᱨᱚᱢᱮᱢ ᱦᱤᱲᱤᱧᱟ, ᱟᱹᱛᱩ ᱴᱚᱞᱟ ᱥᱟᱭᱯᱩᱨᱥᱤ ᱥᱟᱹᱜᱟᱹᱭ ᱦᱚᱸ ᱛᱚᱯᱟᱜᱚᱜᱼᱟ᱾ ᱥᱚᱢᱟᱡᱽ ᱠᱷᱚᱱᱟᱜ ᱮᱢ ᱥᱟᱦᱟᱜᱼᱟ, ᱫᱷᱚᱨᱚᱢ ᱛᱟᱢ ᱟᱫᱚᱜᱼᱟ, ᱟᱢᱟᱜ ᱩᱯᱨᱩᱢ ᱦᱚᱸ ᱛᱟᱢ ᱟᱫᱚᱜᱼᱟ, ᱪᱟᱵᱟ ᱩᱛᱟᱹᱨᱚᱜᱼᱟ, ᱪᱮᱫ ᱦᱚᱸ ᱛᱟᱢ ᱵᱟᱭ ᱛᱟᱦᱮᱱᱟ᱾ ᱱᱚᱣᱟ ᱠᱟᱛᱷᱟ ᱱᱟᱥᱮ ᱢᱮᱱᱤᱭᱟᱹᱧ ᱡᱚᱛᱚ ᱵᱷᱤᱰᱤᱭᱳ ᱨᱮᱜᱮ, ᱱᱟᱥᱮ ᱛᱟᱵᱚ ᱠᱟᱱᱦᱮᱲ ᱠᱟᱛᱮ ᱨᱮᱵᱮᱫ ᱫᱚᱦᱚ ᱠᱟᱛᱮ ᱢᱤᱫᱴᱤᱡ ᱛᱮᱦᱮᱧᱟᱜ ᱵᱷᱤᱰᱤᱭᱳᱧ ᱢᱮᱱᱟ, ᱢᱟᱲᱟᱝᱟᱜ ᱵᱷᱤᱰᱤᱭᱳ ᱨᱮ ᱱᱟᱥᱮ ᱥᱟᱨᱪ ᱞᱮᱜᱟᱭ ᱯᱮ, ᱟᱨᱦᱚᱸ ᱪᱮᱫ ᱠᱚᱧ ᱢᱮᱱ ᱟᱠᱟᱫᱟᱹᱧ᱾ ᱡᱩᱫᱤ ᱵᱩᱜᱤ ᱵᱟᱹᱲᱤᱡ ᱤᱧ ᱢᱮᱱᱮᱫ, ᱡᱩᱫᱤ ᱥᱟᱹᱨᱤᱜᱮ ᱵᱟᱹᱲᱤᱡ ᱤᱧ ᱢᱮᱱᱮᱫ, ᱤᱧ ᱚᱱᱟ ᱞᱟᱹᱜᱤᱫ ᱫᱚ ᱤᱠᱟᱹᱧ ᱠᱷᱚᱡᱚᱜᱚᱜ ᱠᱟᱱᱟ᱾ ᱥᱟᱱᱟᱢ ᱦᱚᱲ ᱴᱷᱮᱱ ᱤᱠᱟᱹᱧ ᱠᱷᱚᱡᱚᱜᱚᱜ ᱠᱟᱱᱟ, ᱤᱠᱟᱹ ᱯᱮ ᱤᱢᱟᱹᱧᱟ ᱢᱮᱱᱛᱮ ᱤᱧᱟᱹᱜ ᱱᱮᱦᱚᱨ ᱛᱟᱦᱮᱱ ᱠᱟᱱᱟ᱾ ᱠᱤᱱᱛᱩ ᱤᱧᱟᱹᱜ ᱢᱮᱱ ᱫᱚ ᱛᱤᱧ ᱟᱹᱰᱤ ᱜᱮ ᱠᱮᱴᱮᱡ ᱠᱟᱛᱮᱧ ᱢᱮᱱᱮᱫ ᱟᱹᱧ, ᱡᱮᱢᱚᱱ ᱢᱟᱨᱟᱝ ᱵᱩᱨᱩ ᱦᱚᱨ ᱵᱚᱱ ᱯᱟᱸᱡᱟᱭ ᱢᱟ᱾ ᱢᱟᱨᱟᱝ ᱵᱩᱨᱩ ᱦᱚᱨ ᱵᱚᱱ ᱯᱟᱸᱡᱟ ᱞᱮ ᱮᱱᱟᱝ ᱟᱵᱚ ᱫᱚ ᱛᱮᱦᱮᱧ ᱟᱵᱚ ᱵᱷᱤᱛᱨᱤ ᱨᱮ ᱥᱩᱞᱩᱠ ᱥᱟᱹᱜᱟᱹᱭ ᱦᱚᱸ ᱛᱚᱲᱟ ᱦᱤᱡᱩᱜᱼᱟ᱾ ᱵᱚᱭᱦᱟ ᱵᱚᱭᱦᱟ ᱥᱟᱹᱜᱟᱹᱭ ᱪᱮᱫᱟᱜ ᱵᱚᱱ ᱛᱚᱯᱟᱜᱟ? ᱟᱭᱳ ᱵᱟᱵᱟ ᱠᱷᱚᱱᱟᱜ ᱪᱮᱫᱟᱜ ᱵᱚᱱ ᱥᱟᱦᱟᱜᱼᱟ? ᱟᱭᱳ ᱵᱟᱵᱟ ᱢᱮᱱᱟᱜ ᱟᱠᱟᱫ ᱠᱤᱱᱟ, ᱢᱟᱨᱟᱝ ᱵᱩᱨᱩ ᱡᱟᱦᱮᱨ ᱟᱭᱳ, ᱩᱱᱠᱤᱱ ᱴᱷᱮᱱ ᱵᱤᱥᱣᱟᱥ ᱟᱹᱜᱩᱭ ᱢᱟ᱾ ᱟᱭᱳ ᱵᱟᱵᱟ ᱥᱩᱞᱩᱠ ᱥᱟᱹᱜᱟᱹᱭ ᱦᱤᱡᱩᱜ ᱜᱮᱭᱟ ᱛᱟᱵᱚ, ᱵᱚᱭᱦᱟ ᱢᱤᱥᱨᱟ ᱥᱟᱹᱜᱟᱹᱭ ᱥᱩᱞᱩᱠᱚᱜ ᱜᱮᱭᱟ ᱛᱟᱵᱚ᱾ ᱟᱨ ᱥᱩᱞᱩᱠ ᱥᱟᱹᱜᱟᱹᱭ ᱛᱟᱦᱮᱸ ᱞᱮᱱᱠᱷᱟᱱ ᱟᱵᱚ ᱡᱩᱢᱤᱫᱚᱜᱼᱟ᱾ ᱟᱨ ᱡᱩᱢᱤᱫ ᱞᱮᱱᱠᱷᱟᱱ ᱵᱚ ᱛᱮᱦᱮᱧ ᱫᱷᱚᱨᱚᱢ ᱞᱟᱹᱜᱤᱫ ᱡᱟᱦᱟᱸ ᱠᱩᱨᱩᱢᱩᱴᱩ ᱦᱩᱭᱩᱜ ᱠᱟᱱᱟ, ᱫᱷᱚᱨᱚᱢ ᱡᱤᱛᱠᱟᱹᱨ ᱞᱟᱹᱜᱤᱫ ᱛᱮ ᱡᱟᱦᱟᱸ ᱥᱚᱨᱠᱟᱨ ᱴᱷᱮᱱ ᱵᱚ ᱨᱟᱨᱟᱜ ᱠᱟᱱᱟ ᱵᱚᱱ, ᱥᱟᱹᱨᱤ ᱛᱟᱭ ᱥᱟᱨᱱᱟ ᱛᱟᱭ, ᱡᱟᱦᱟᱱᱟᱜ ᱜᱮ, ᱛᱚ ᱟᱵᱚ ᱢᱤᱫᱴᱤᱡ ᱡᱩᱲᱩ ᱢᱟᱵᱚᱱ ᱧᱟᱢ ᱜᱮᱭᱟ᱾ ᱥᱟᱹᱨᱤ ᱵᱚᱱ ᱧᱟᱢ ᱨᱮᱦᱚᱸ ᱟᱵᱚᱣᱟᱜ ᱡᱩᱲᱩ ᱜᱮ, ᱥᱟᱨᱱᱟ ᱵᱚᱱ ᱧᱟᱢ ᱨᱮᱦᱚᱸ ᱟᱵᱚᱣᱟᱜ ᱡᱩᱲᱩ ᱜᱮ, ᱟᱵᱚᱣᱟᱜ ᱩᱯᱨᱩᱢ ᱛᱟᱦᱮᱱ ᱜᱮᱭᱟ, ᱩᱯᱨᱩᱢ ᱵᱟᱭ ᱟᱫᱚᱜ ᱛᱟᱵᱚ᱾ ᱱᱤᱱᱟᱹᱜ ᱜᱮ ᱢᱮᱱ ᱠᱟᱛᱮ ᱫᱮᱞᱟ ᱛᱮᱦᱮᱧ ᱱᱚᱣᱟ ᱵᱷᱤᱰᱤᱭᱳ ᱠᱷᱚᱱᱟᱜ ᱤᱧ ᱥᱟᱦᱟᱜ ᱠᱟᱹᱱᱟᱹᱧ, ᱵᱷᱤᱰᱤᱭᱳ ᱱᱚᱰᱮᱧ ᱢᱩᱪᱟᱹᱫᱮᱭᱟᱹᱧ᱾ ᱢᱮᱱᱠᱷᱟᱱ ᱢᱩᱪᱟᱹᱫ ᱨᱮ ᱟᱨᱦᱚᱸᱧ ᱢᱮᱛᱟ ᱵᱚᱱ ᱠᱟᱱᱟ, ᱫᱮᱞᱟ ᱵᱚᱱ ᱩᱱᱠᱤᱱ ᱢᱟᱨᱟᱝ ᱵᱩᱨᱩ ᱡᱟᱦᱮᱨ ᱟᱭᱳ ᱴᱷᱮᱱ ᱫᱮᱞᱟ ᱵᱚᱱ ᱱᱮᱦᱚᱨᱚᱜ ᱜᱮᱭᱟ ᱵᱚᱱ, ᱜᱚᱰ ᱡᱚᱦᱟᱨᱚᱜ ᱜᱮᱭᱟ ᱵᱚᱱ ᱢᱮᱱᱛᱮ ᱟᱯᱮ ᱥᱟᱱᱟᱢ ᱠᱚᱴᱷᱮᱱ ᱤᱧᱟᱹᱜ ᱱᱮᱦᱚᱨ ᱛᱟᱦᱮᱱ ᱠᱟᱱᱟ᱾ ᱥᱟᱶᱛᱮ ᱜᱩᱨᱩ ᱜᱚᱢᱠᱮ ᱵᱚᱱ ᱩᱭᱦᱟᱹᱨ ᱜᱮᱭᱟ, ᱡᱟᱦᱟᱸᱭ ᱛᱮ ᱢᱮᱫ ᱮ ᱢᱟᱨᱥᱟᱞ ᱦᱚᱴᱚ ᱟᱠᱟᱫᱼᱟ᱾ ᱢᱮᱫ ᱡᱚᱠᱷᱚᱱ ᱢᱟᱨᱥᱟᱞ ᱦᱚᱴᱚ ᱟᱠᱟᱫ, ᱡᱟᱹᱛᱤ ᱥᱟᱶᱛᱟ ᱪᱮᱫᱟᱜ ᱵᱟᱭ ᱢᱟᱨᱥᱟᱞᱟ? ᱥᱚᱨᱚᱜᱽᱯᱩᱨᱤ ᱨᱮ ᱢᱮᱱᱟᱭ ᱠᱷᱟᱱ ᱪᱮᱫ ᱟᱡᱟᱜ ᱟᱥᱤᱥ ᱵᱟᱵᱚᱱ ᱧᱟᱢ ᱠᱮᱭᱟ? ᱥᱚᱨᱚᱜᱽᱯᱩᱨᱤ ᱨᱮ ᱛᱟᱦᱮᱱ ᱨᱮᱦᱚᱸ ᱩᱱᱤ ᱴᱷᱮᱱ ᱵᱚᱱ ᱱᱮᱦᱚᱨᱚᱜᱼᱟ ᱵᱚᱱ, ᱦᱮᱸ ᱜᱩᱨᱩ ᱜᱚᱢᱠᱮ, ᱫᱮᱞᱟ ᱟᱥᱤᱥ ᱟᱞᱮ ᱢᱮ, ᱟᱹᱭᱩᱨ ᱠᱟᱞᱮ ᱢᱮ, ᱵᱩᱜᱤ ᱵᱟᱹᱲᱤᱡ ᱦᱚᱨ ᱫᱚ ᱩᱫᱩᱜ ᱟᱞᱮ ᱢᱮ, ᱟᱢᱟᱜ ᱟᱹᱭᱩᱨ ᱰᱟᱦᱟᱨ ᱛᱮ ᱟᱞᱮ ᱞᱮ ᱛᱟᱲᱟᱢ ᱠᱟᱜᱼᱟ᱾ ᱜᱩᱨᱩ ᱜᱚᱢᱠᱮ, ᱚᱱᱟ ᱛᱮᱜᱮᱧ ᱢᱮᱛᱟᱜ, ᱫᱮᱞᱟ ᱵᱚᱱ ᱩᱱᱤ ᱜᱩᱨᱩ ᱜᱚᱢᱠᱮ ᱵᱚᱱ ᱩᱭᱦᱟᱹᱨᱮᱭᱟ, ᱜᱩᱨᱩ ᱜᱚᱢᱠᱮ ᱦᱤᱛᱞᱟᱹᱭ ᱢᱮᱱ ᱠᱟᱛᱮ ᱟᱡ ᱵᱚᱱ ᱥᱟᱹᱜᱩᱱ ᱫᱟᱨᱟᱢᱮᱭᱟ᱾ ᱜᱩᱨᱩ ᱜᱚᱢᱠᱮ ᱦᱤᱛᱞᱟᱹᱭ, ᱜᱩᱨᱩ ᱜᱚᱢᱠᱮ ᱦᱤᱛᱞᱟᱹᱭ, ᱜᱩᱨᱩ ᱜᱚᱢᱠᱮ ᱦᱤᱛᱞᱟᱹᱭ᱾ ᱥᱟᱶᱛᱮ ᱟᱵᱚᱭᱤᱡ ᱱᱚᱰᱮ ᱵᱷᱚᱸᱡᱽ ᱫᱤᱥᱚᱢ ᱨᱮ ᱟᱹᱫᱤᱢ ᱡᱟᱹᱛᱤ ᱠᱚ ᱢᱮᱫ ᱵᱩᱥᱟᱹᱲ ᱞᱟᱹᱜᱤᱫ ᱛᱮ ᱡᱟᱦᱟᱸᱭ ᱠᱩᱨᱩᱢᱩᱴᱩ ᱞᱮᱫᱟᱭ ᱵᱷᱚᱸᱡᱽ ᱵᱤᱨ ᱥᱩᱱᱟᱹᱨᱟᱢ ᱥᱚᱨᱮᱱ, ᱩᱱᱤ ᱦᱚᱸ ᱛᱮᱦᱮᱧ ᱢᱮᱱᱟᱜ ᱟᱠᱟᱫᱮᱭᱟ ᱥᱚᱨᱚᱜᱽᱯᱩᱨᱤ ᱨᱮ᱾ ᱥᱚᱨᱚᱜᱽᱯᱩᱨᱤ ᱨᱮ ᱛᱟᱦᱮᱸ ᱠᱟᱛᱮ ᱨᱮᱦᱚᱸ ᱟᱡ ᱴᱷᱮᱱ ᱵᱚᱱ ᱱᱮᱦᱚᱨᱚᱜᱼᱟ ᱵᱚᱱ, ᱜᱚᱰ ᱡᱚᱦᱟᱨᱚᱜᱼᱟ ᱵᱚᱱ, ᱱᱤᱦᱟᱹᱛᱤ ᱵᱚᱱ ᱡᱤᱛᱠᱟᱹᱨᱚᱜ ᱜᱮᱭᱟ, ᱡᱤᱛᱠᱟᱹᱨ ᱦᱚᱨ ᱰᱟᱦᱟᱨ ᱮ ᱩᱫᱩᱜ ᱟᱵᱚᱱ ᱜᱮᱭᱟ᱾ ᱵᱷᱚᱸᱡᱽ ᱵᱤᱨ ᱥᱩᱱᱟᱹᱨᱟᱢ ᱥᱚᱨᱮᱱ ᱡᱤᱛᱠᱟᱹᱨ ᱢᱮᱱ ᱠᱟᱛᱮ ᱟᱡ ᱴᱷᱮᱱ ᱵᱚᱱ ᱜᱚᱰ ᱡᱚᱦᱟᱨᱚᱜᱼᱟ᱾ ᱥᱟᱶᱛᱮ ᱫᱮᱞᱟ ᱵᱚᱱ ᱢᱩᱪᱟᱹᱫ ᱨᱮ ᱟᱨᱦᱚᱸᱧ ᱢᱮᱛᱟ ᱯᱮ ᱠᱟᱱ, ᱫᱮᱞᱟ ᱵᱚᱱ ᱡᱚᱛᱚ ᱠᱚᱛᱮ ᱢᱤᱫ ᱢᱚᱱᱮ ᱛᱮᱵᱚᱱ ᱢᱮᱱᱟ, ᱢᱟᱨᱟᱝ ᱵᱩᱨᱩ ᱦᱤᱨᱞᱟᱹ, ᱢᱟᱨᱟᱝ ᱵᱩᱨᱩ ᱦᱤᱨᱞᱟᱹ, ᱢᱟᱨᱟᱝ ᱵᱩᱨᱩ ᱦᱤᱨᱞᱟᱹ, ᱦᱮ ᱢᱟᱨᱟᱝ ᱵᱩᱨᱩ, ᱦᱮ ᱡᱟᱦᱮᱨ ᱟᱭᱳ, ᱵᱩᱜᱤ ᱦᱚᱨ ᱫᱚ ᱩᱫᱩᱜ ᱟᱞᱮ ᱵᱤᱱ᱾ ᱱᱤᱱᱟᱹᱜ ᱜᱮ ᱢᱮᱱ ᱠᱟᱛᱮ ᱥᱟᱱᱟᱢ ᱠᱚᱴᱷᱮᱱ ᱠᱷᱚᱱ ᱵᱤᱫᱟᱹᱭ ᱤᱧ ᱤᱫᱤᱭᱮᱫ ᱟᱹᱧ᱾ ᱢᱟ ᱛᱚᱵᱮ ᱠᱷᱟᱱ ᱡᱚᱦᱟᱨ᱾